ᱢᱮᱱᱫᱚ JMM ᱨᱮᱱᱟᱜ ᱡᱮᱛᱮ ᱵᱮᱲᱮ ᱦᱩᱞᱥᱟᱹᱭ ᱞᱟᱲᱟᱣ ᱛᱟᱦᱮᱸ ᱠᱟᱱᱟ, ᱩᱱ ᱚᱠᱛᱚ ᱠᱷᱚᱱ ᱦᱚᱸ ᱱᱚᱣᱟ ᱢᱟᱲᱟᱝ ᱠᱚ ᱞᱟᱦᱟ ᱠᱷᱚᱱᱮ ᱰᱤᱢᱟᱱᱰ ᱫᱟᱲᱮᱭᱟᱜ ᱠᱮᱭᱟ ᱦᱩᱱᱟᱹᱝ᱾ ᱮᱱᱠᱷᱟᱱ ᱱᱤᱛᱚᱜ ᱟᱭᱢᱟ ᱦᱚᱲ ᱠᱚ ᱢᱮᱱᱮᱫᱼᱟ ᱱᱚᱣᱟ ᱫᱚ ᱨᱟᱡᱽᱟᱹᱨᱤ ᱨᱮᱱᱟᱜ ᱢᱤᱫᱴᱟᱝ ᱨᱩᱴᱤ ᱥᱮᱸᱠᱟᱣ ᱞᱮᱠᱟᱱ ᱠᱟᱛᱷᱟ ᱦᱚᱸᱠᱚ ᱢᱮᱱ ᱜᱚᱫᱮᱜᱼᱟ, ᱢᱤᱫ ᱵᱟᱨ ᱦᱚᱲ ᱠᱚ ᱞᱟᱹᱭᱮᱫᱼᱟ ᱱᱚᱣᱟ ᱪᱟᱢᱪᱟᱜᱤᱨᱤ ᱨᱮᱱᱟᱜ ᱠᱟᱛᱷᱟ ᱦᱚᱸ ᱠᱟᱱᱟ᱾ ᱱᱚᱣᱟ ᱪᱮᱫ ᱠᱟᱱᱟ ᱥᱟᱹᱨᱤ ᱠᱟᱛᱷᱟ ᱟᱨ JMM ᱟᱨ ᱯᱟᱨᱞᱟᱢᱮᱱᱴ ᱨᱮᱠᱚ ᱞᱟᱹᱭ ᱢᱟ, ᱤᱱᱟᱹᱜ ᱟᱠᱚ ᱴᱷᱮᱱ ᱟᱹᱞᱤᱧᱟᱜ ᱱᱮᱦᱚᱨ᱾ ᱟᱨ ᱡᱩᱫᱤ ᱱᱚᱣᱟ ᱠᱟᱛᱷᱟ ᱟᱠᱚ ᱚᱸᱰᱮ ᱵᱟᱠᱚ ᱥᱮᱴᱮᱨ ᱫᱟᱲᱮᱭᱟᱜᱼᱟ, ᱮᱱᱠᱷᱟᱱ ᱩᱱᱠᱩ ᱫᱚ ᱡᱳᱜᱽᱭᱚ ᱢᱮᱱᱛᱮ ᱫᱚ ᱵᱟᱝ ᱵᱚ ᱢᱮᱛᱟ ᱠᱚᱣᱟ᱾ ᱟᱨ ᱩᱱᱠᱩ ᱫᱚ ᱟᱵᱚ ᱱᱚᱣᱟ ᱵᱷᱚᱸᱡᱽ ᱫᱤᱥᱚᱢ ᱨᱮᱱ ᱵᱤᱴᱞᱟᱹᱦᱟ ᱦᱚᱯᱚᱱ ᱵᱚ ᱢᱮᱛᱟ ᱠᱚᱣᱟ᱾ ᱞᱮᱠᱤᱱ ᱛᱟᱦᱮᱸ ᱠᱟᱱᱟ, ᱢᱮᱱᱫᱚ ᱱᱚᱵᱚᱪᱚᱨᱚᱱ ᱢᱟᱹᱡᱷᱤ ᱜᱚᱢᱠᱮ ᱛᱟᱹᱠᱤᱱ ᱥᱤᱫᱷᱟᱹ ᱠᱤᱱ ᱢᱮᱱᱮᱫ ᱛᱟᱦᱮᱸᱱ, ᱢᱚᱭᱩᱨᱵᱷᱚᱸᱡᱽ ᱦᱟᱹᱴᱤᱧ ᱞᱟᱹᱜᱤᱫ ᱟᱹᱞᱤᱧ ᱡᱤᱣᱤ ᱦᱚᱸᱞᱤᱧ ᱮᱢᱟ᱾ ᱱᱚᱣᱟ ᱨᱮᱱᱟᱜ ᱵᱤᱛᱚᱨᱠᱚ ᱪᱮᱫ ᱞᱮᱠᱟ ᱧᱮᱞᱚᱜ ᱠᱟᱱᱟ ᱜᱚᱢᱠᱮ, ᱟᱹᱵᱤᱱ ᱪᱮᱫ ᱞᱮᱠᱟ ᱵᱤᱱ ᱚᱱᱩᱵᱷᱚᱵᱮᱜᱼᱟ? ᱟᱨ ᱡᱟᱦᱟᱸ ᱞᱮᱠᱟ ᱱᱤᱛᱚᱜᱟᱜ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱜᱼᱟ ᱵᱟᱞᱮ ᱥᱟᱠᱟᱢ ᱱᱤᱭᱩᱡᱽ ᱥᱟᱶᱛᱮ ᱵᱤᱨ ᱵᱟᱦᱟ ᱰᱤᱡᱤᱴᱟᱞ ᱞᱟᱭᱤᱵᱷ᱾ ᱡᱟᱦᱟᱸ ᱞᱮᱠᱟ ᱥᱤᱫᱷᱟᱹ ᱱᱤᱛᱚᱜ ᱵᱚᱱ ᱨᱚᱯᱚᱲ ᱠᱟᱱᱟ, ᱟᱨ ᱱᱤᱛᱚᱜ ᱢᱮᱱᱟᱜ ᱵᱚᱱᱟ ᱡᱟᱦᱟᱸ ᱞᱮᱠᱟ ᱱᱤᱛ ᱵᱚᱱ ᱜᱟᱯᱟᱞ ᱢᱟᱨᱟᱣᱟ, ᱡᱟᱦᱟᱸ ᱪᱟᱨᱪᱟ ᱵᱤᱥᱚᱭ ᱱᱤᱛᱚᱜ ᱥᱟᱢᱱᱟ ᱛᱮ ᱦᱤᱡᱩᱜ ᱠᱟᱱᱟ᱾ ᱱᱤᱛᱚᱜᱟᱜ ᱚᱠᱛᱚ ᱨᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱱᱤᱛᱚᱜ ᱟᱭᱢᱟ ᱡᱟᱭᱜᱟ ᱨᱮᱵᱚᱱ ᱧᱮᱞᱟ, ᱟᱭᱢᱟ ᱡᱟᱭᱜᱟ ᱨᱮ ᱥᱟᱱᱟᱢ ᱦᱚᱲᱟᱜ ᱰᱤᱢᱟᱱᱰ ᱢᱮᱱᱟᱜ ᱟᱠᱟᱫᱟ᱾ ᱛᱮᱦᱮᱧ ᱢᱚᱭᱩᱨᱵᱷᱚᱸᱡᱽ ᱥᱴᱮᱴ ᱨᱮᱱᱟᱝ ᱟᱭᱢᱟ ᱡᱟᱭᱜᱟ ᱨᱮ ᱰᱤᱢᱟᱱᱰ ᱧᱮᱞᱚᱜᱚᱜ ᱠᱟᱱᱟ᱾ ᱢᱚᱭᱩᱨᱵᱷᱚᱸᱡᱽ ᱨᱮ ᱢᱮᱱᱟᱜ ᱟᱠᱟᱫ ᱠᱚ ᱥᱟᱱᱟᱢ ᱨᱟᱡᱽᱟᱹᱨᱤ ᱜᱟᱶᱛᱟ ᱥᱟᱶ ᱥᱟᱶᱛᱮ ᱡᱟᱦᱟᱸ ᱛᱤᱱᱟᱹᱜ ᱜᱮ ᱥᱚᱢᱟᱡᱽ ᱥᱚᱝᱜᱚᱴᱷᱚᱱ ᱠᱚ, ᱵᱟᱝᱠᱷᱟᱱ ᱡᱟᱦᱟᱸ ᱛᱤᱱᱟᱹᱜ ᱜᱮ ᱥᱟᱶᱛᱟᱨᱤ, ᱡᱟᱦᱟᱸ ᱨᱮ ᱛᱮᱦᱮᱧ ᱟᱭᱢᱟ ᱨᱚᱠᱚᱢᱟᱜ ᱢᱩᱫᱽᱫᱟ ᱨᱟᱠᱟᱵ ᱠᱟᱛᱮ ᱛᱮᱦᱮᱧ ᱟᱱᱫᱳᱞᱚᱱ ᱯᱚᱱᱛᱷᱟ ᱠᱚ ᱨᱟᱠᱟᱵ ᱪᱮ ᱛᱮᱦᱮᱧ ᱥᱳᱥᱟᱞ ᱢᱤᱰᱤᱭᱟ ᱨᱮ ᱛᱮᱦᱮᱧ ᱟᱭᱢᱟ ᱨᱮᱱᱟᱜ ᱪᱟᱨᱪᱟ ᱱᱤᱛᱚᱜ ᱵᱤᱥᱚᱭ ᱯᱟᱞᱴᱟᱣ ᱠᱟᱱᱟ, ᱡᱟᱦᱟᱸ ᱢᱚᱭᱩᱨᱵᱷᱚᱸᱡᱽ ᱢᱤᱫᱴᱟᱝ ᱵᱷᱮᱜᱟᱨ ᱛᱮ ᱨᱟᱡᱽᱡᱚ ᱫᱟᱹᱵᱤ ᱨᱮᱱᱟᱜ ᱢᱟᱝ ᱱᱤᱛᱚᱜ ᱞᱮᱛᱟᱲ ᱪᱟᱞᱟᱜ ᱠᱟᱱᱟ᱾ ᱛᱮᱦᱮᱧ ᱡᱟᱦᱟᱸ ᱞᱮᱠᱟ ᱵᱚᱱ ᱧᱮᱞ ᱠᱮᱫᱟ, ᱥᱩᱨ ᱫᱤᱱ ᱨᱮ ᱢᱤᱫ ᱢᱟᱥᱟ ᱟᱨ ᱢᱤᱫ ᱥᱚᱝᱜᱚᱴᱷᱚᱱ ᱦᱩᱭᱩᱜ, ᱯᱮᱥᱟ ᱦᱩᱭᱩᱜ, ᱟᱭᱢᱟ ᱜᱟᱶᱛᱟ ᱠᱚ ᱢᱮᱱᱟᱜ ᱟᱠᱟᱫ ᱠᱚᱣᱟ, ᱱᱚᱝᱠᱟ ᱦᱩᱰᱤᱧ ᱢᱟᱨᱟᱝ ᱜᱟᱶᱛᱟ ᱠᱚ ᱢᱮᱱᱟᱜ ᱠᱚᱣᱟ, ᱱᱩᱠᱩ ᱠᱚᱣᱟᱜ ᱞᱮᱛᱟᱲ ᱰᱤᱢᱟᱱᱰ ᱵᱚᱱ ᱧᱮᱞ ᱟᱠᱟᱫᱟ᱾ ᱛᱮᱦᱮᱧ ᱨᱟᱡᱽ ᱟᱹᱨᱤ ᱠᱚᱣᱟᱜ ᱡᱟᱦᱟᱸ ᱜᱟᱫᱮᱞ ᱢᱮᱱᱟᱜᱼᱟ, ᱱᱚᱣᱟ ᱜᱟᱫᱮᱞ ᱠᱷᱚᱱ ᱜᱮ ᱚᱱᱠᱟᱱᱟᱜ ᱪᱤᱛᱟᱹᱨ ᱵᱟᱝ ᱧᱮᱞᱚᱜ ᱠᱟᱱᱟ᱾ ᱱᱟᱣᱟ ᱨᱮᱠᱟᱛᱮ ᱢᱤᱫᱴᱟᱝ JMM ᱡᱟᱦᱟᱸ ᱢᱮᱱᱟᱜ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ ᱱᱟᱣᱟ ᱥᱟᱵ ᱨᱟᱠᱟᱵ ᱟᱠᱟᱱ ᱪᱤᱛᱟᱹᱨ ᱦᱚᱞᱟᱱᱟᱜ ᱫᱤᱱ ᱨᱮ ᱧᱮᱞ ᱧᱟᱢᱚᱜ ᱠᱟᱱ ᱛᱟᱦᱮᱸᱫ᱾ ᱱᱤᱛᱚᱜ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟ ᱥᱚᱨᱮᱱᱫᱨᱚ ᱦᱮᱢᱵᱨᱚᱢ ᱜᱚᱢᱠᱮ ᱛᱟᱹᱠᱤᱱ, ᱢᱮᱱᱫᱚ JMM district secretary ᱜᱚᱢᱠᱮ ᱛᱟᱹᱠᱤᱱ᱾ ᱥᱤᱫᱷᱟᱹ ᱩᱱᱠᱤᱱ ᱥᱟᱞᱟᱜ ᱵᱚᱱ ᱨᱚᱯᱚᱲᱟ ᱟᱨ ᱩᱱᱠᱤᱱ ᱠᱷᱚᱱ ᱜᱟᱹᱦᱤᱨ ᱠᱟᱛᱷᱟ ᱵᱚᱱ ᱵᱟᱲᱟᱭᱟ, ᱪᱮᱫᱟᱜ ᱱᱚᱣᱟ ᱠᱚ ᱤᱫᱤ ᱠᱟᱛᱮ ᱛᱮᱦᱮᱧ JMM ᱦᱚᱸ ᱵᱟᱹᱭ ᱵᱟᱹᱭ ᱛᱮ ᱟᱡᱟᱜ ᱞᱟᱲᱟᱣᱱᱟᱭ ᱞᱟᱲᱟᱣ ᱟᱠᱟᱫᱟ᱾ ᱜᱚᱢᱠᱮ, ᱥᱟᱹᱜᱩᱱ ᱫᱟᱨᱟᱢ ᱵᱟᱞᱮ ᱥᱟᱠᱟᱢ ᱱᱤᱭᱩᱡᱽ ᱥᱟᱶ ᱥᱟᱶ ᱵᱤᱨ ᱵᱟᱦᱟ ᱰᱤᱡᱤᱴᱟᱞ ᱞᱟᱭᱤᱵᱷ ᱨᱮ ᱥᱟᱹᱜᱩᱱ ᱫᱟᱨᱟᱢ᱾ ᱡᱚᱦᱟᱨ᱾ ᱟᱹᱞᱤᱧ ᱜᱮ ᱱᱟᱜ ᱥᱚᱨᱮᱱᱫᱨᱚ ᱦᱮᱢᱵᱨᱚᱢ, ᱡᱷᱟᱲᱠᱷᱚᱸᱰ ᱢᱩᱠᱛᱤ ᱢᱳᱨᱪᱟ ᱨᱤᱱ ᱡᱟᱦᱟᱸ ᱡᱮᱱᱟᱨᱮᱞ ᱥᱮᱠᱨᱮᱴᱟᱨᱤ ᱢᱮᱱᱟᱜ ᱞᱤᱧᱟ, ᱥᱚᱢᱯᱟᱫᱚᱠ᱾ ᱜᱚᱢᱠᱮ, ᱮᱛᱮ ᱠᱷᱟᱱ ᱦᱚᱞᱟᱱᱟᱜ ᱫᱤᱱ ᱨᱮ ᱢᱤᱫ ᱪᱤᱛᱟᱹᱨ ᱧᱮᱞᱚᱜᱚᱜ ᱠᱟᱱ ᱛᱟᱦᱮᱸᱫ, ᱡᱟᱦᱟᱸ ᱞᱮᱠᱟ ᱠᱚᱞᱮᱠᱴᱚᱨ ᱚᱯᱷᱤᱥ ᱨᱮ ᱢᱤᱫ ᱰᱮᱯᱩᱴᱮᱥᱚᱱ ᱥᱟᱶᱛᱮ ᱢᱤᱫᱴᱟᱝ ᱢᱮᱱᱫᱚ ᱥᱞᱳᱜᱟᱱ ᱡᱚᱢᱮᱞᱟᱭ ᱢᱤᱫᱴᱟᱝ ᱟᱸᱡᱚᱢᱚᱜ ᱠᱟᱱ ᱛᱟᱦᱮᱸᱱ᱾ ᱪᱮᱫ ᱛᱟᱦᱮᱸ ᱠᱟᱱᱟ ᱟᱨ ᱪᱮᱫᱟᱜ ᱱᱚᱣᱟ ᱠᱚ, ᱪᱮᱫᱟᱜ ᱩᱭᱦᱟᱹᱨ ᱵᱷᱟᱵᱽᱱᱟ JMM ᱵᱟᱹᱭ ᱵᱟᱹᱭ ᱛᱮ ᱛᱮᱦᱮᱧ ᱱᱚᱣᱟ ᱨᱮᱱᱟᱜ ᱠᱟᱹᱢᱤ ᱦᱚᱨᱟᱭ ᱥᱟᱵ ᱨᱟᱠᱟᱵᱮᱜᱼᱟ, ᱪᱮᱫᱟᱜ? ᱜᱚᱢᱠᱮ, ᱱᱚᱣᱟ ᱱᱤᱛᱚᱜ ᱱᱚᱝᱠᱟ ᱟᱠᱟᱱᱟ, ᱟᱹᱵᱤᱱ ᱧᱮᱞ ᱵᱤᱱ, ᱱᱤᱛᱚᱜ ᱢᱤᱫᱴᱟᱝ ᱟᱸᱡᱚᱢᱚᱜ ᱠᱟᱱᱟ ᱡᱮ ᱢᱚᱭᱩᱨᱵᱷᱚᱸᱡᱽ ᱡᱤᱞᱟ ᱱᱟᱦᱟᱜ ᱠᱚ ᱦᱟᱹᱴᱤᱧᱟ᱾ ᱛᱚ ᱢᱚᱭᱩᱨᱵᱷᱚᱸᱡᱽ ᱡᱤᱞᱟ ᱦᱟᱹᱴᱤᱧ ᱪᱤᱠᱟᱹᱛᱮ? ᱢᱚᱭᱩᱨᱵᱷᱚᱸᱡᱽ ᱫᱚ ᱯᱟᱹᱦᱤᱞ ᱠᱷᱚᱱ ᱜᱮ, ᱥᱮᱫᱟᱭ ᱠᱷᱚᱱ ᱜᱮ, ᱨᱟᱡᱽ ᱟᱢᱚᱞ ᱠᱷᱚᱱ ᱜᱮ ᱢᱤᱫᱴᱟᱝ ᱟᱵᱚ ᱢᱤᱫᱴᱟᱝ ᱨᱟᱡᱽᱡᱚ ᱛᱟᱦᱮᱸ ᱠᱟᱱᱟ, ᱯᱚᱱᱚᱛ ᱛᱟᱦᱮᱸ ᱠᱟᱱᱟ᱾ ᱛᱚ ᱱᱤᱛᱚᱜᱟᱜ ᱠᱟᱛᱷᱟ ᱫᱚ ᱵᱟᱝ ᱠᱟᱱᱟ, ᱵᱷᱟᱨᱚᱛ ᱨᱮᱭᱟᱜ ᱥᱟᱫᱷᱤᱱ ᱢᱟᱲᱟᱝ ᱠᱷᱚᱱ, ᱡᱮᱛᱮᱵᱮᱲᱮ ᱚᱥᱴᱚᱢ, ᱱᱚᱵᱚᱢ ᱥᱚᱛᱟᱵᱫᱤ ᱠᱷᱚᱱ ᱜᱮ ᱱᱚᱣᱟ ᱢᱚᱭᱩᱨᱵᱷᱚᱸᱡᱽ ᱫᱚ ᱠᱷᱤᱡᱤᱝᱜᱟ ᱢᱚᱱᱰᱚᱞ ᱢᱮᱱᱛᱮ ᱨᱟᱡᱽ ᱛᱟᱦᱮᱸ ᱠᱟᱱᱟ᱾ ᱚᱸᱰᱮ ᱠᱷᱚᱱ ᱛᱤᱱ ᱡᱚᱦᱚᱜ ᱢᱚᱜᱚᱞ ᱥᱟᱢᱨᱟᱡᱽᱡᱚ ᱠᱚ ᱦᱮᱡ ᱮᱱᱟ, ᱤᱱᱟᱹ ᱯᱚᱨᱮ ᱫᱚ ᱟᱵᱚ ᱫᱚ ᱱᱚᱣᱟ ᱢᱚᱭᱩᱨᱵᱷᱚᱸᱡᱽ ᱧᱩᱛᱩᱢ ᱢᱮᱱᱛᱮ ᱢᱤᱫᱴᱟᱝ ᱵᱤᱥᱟᱞ ᱟᱹᱰᱤ ᱢᱟᱨᱟᱝ ᱨᱟᱡᱽᱡᱚ ᱛᱟᱦᱮᱸ ᱠᱟᱱᱟ, ᱡᱟᱦᱟᱸ ᱠᱤ ᱟᱵᱚ ᱱᱚᱛᱮ ᱯᱚᱥᱪᱤᱢ ᱵᱟᱝᱜᱟᱞ ᱨᱮᱭᱟᱜ ᱢᱮᱫᱤᱱᱤᱯᱩᱨ ᱠᱷᱚᱱ ᱮᱦᱚᱵ ᱠᱟᱛᱮ ᱱᱟᱛᱮ ᱠᱮᱣᱡᱷᱚᱨ ᱟᱨ ᱱᱟᱛᱮ ᱯᱩᱨᱩᱵ ᱯᱟᱦᱴᱟ ᱠᱷᱟᱱ ᱟᱵᱚ ᱵᱟᱞᱮᱥᱚᱨ ᱫᱚᱨᱭᱟ ᱵᱷᱤᱲᱟᱹᱣ ᱵᱷᱳᱨ ᱛᱟᱦᱮᱸ ᱠᱟᱱ ᱛᱟᱦᱮᱸᱫ᱾ ᱟᱨ ᱡᱟᱦᱟᱸ ᱟᱵᱚ ᱢᱚᱭᱩᱨᱵᱷᱚᱸᱡᱽ ᱨᱟᱡᱽᱡᱚ ᱛᱟᱦᱮᱸ ᱠᱟᱱᱟ, ᱚᱱᱟ ᱵᱷᱤᱛᱤᱨ ᱨᱮ ᱵᱷᱟᱨᱚᱛ ᱥᱟᱫᱷᱤᱱ ᱮᱱᱟ 1947 ᱥᱟᱞᱮ ᱨᱮ, ᱠᱤᱱᱛᱩ ᱢᱚᱭᱩᱨᱵᱷᱚᱸᱡᱽ ᱢᱮᱥᱟ ᱟᱠᱟᱱᱟ ᱵᱷᱟᱨᱚᱛ ᱨᱮᱭᱟᱜ ᱟᱵᱚ 1949 ᱨᱮ, ᱢᱟᱱᱮ 2 ᱥᱮᱨᱢᱟ ᱛᱟᱭᱚᱢ ᱢᱚᱭᱩᱨᱵᱷᱚᱸᱡᱽ ᱫᱚ ᱵᱷᱟᱨᱚᱛ ᱥᱟᱞᱟᱜ ᱮ, ᱢᱚᱭᱩᱨᱵᱷᱚᱸᱡᱽ ᱫᱚ ᱩᱱ ᱵᱷᱳᱨ ᱢᱤᱫᱴᱟᱝ ᱨᱟᱡᱽᱡᱚ ᱛᱟᱦᱮᱸ ᱠᱟᱱᱟ, ᱢᱤᱫᱴᱟᱝ ᱥᱚᱛᱚᱱᱛᱨᱚ ᱯᱨᱚᱫᱮᱥ ᱢᱤᱫᱴᱟᱝ ᱛᱟᱦᱮᱸ ᱠᱟᱱᱟ, ᱢᱚᱭᱩᱨᱵᱷᱚᱸᱡᱽ ᱯᱨᱚᱫᱮᱥ ᱛᱟᱦᱮᱸ ᱠᱟᱱᱟ᱾ ᱛᱚ ᱱᱤᱛᱚᱜ ᱱᱚᱝᱠᱟ ᱡᱟᱦᱟᱸ ᱧᱮᱞᱚᱜᱚᱜ ᱠᱟᱱᱟ, ᱟᱵᱚ ᱵᱚ ᱧᱮᱞᱟ, ᱢᱚᱭᱩᱨᱵᱷᱚᱸᱡᱽ ᱫᱚ ᱩᱲᱤᱥᱥᱟ ᱯᱚᱱᱚᱛ ᱨᱮᱭᱟᱜ ᱡᱚᱛᱚ ᱠᱷᱚᱱ ᱢᱟᱨᱟᱝ ᱡᱤᱞᱟ ᱠᱟᱱᱟ᱾ ᱚᱱᱟ ᱢᱟᱨᱟᱝ ᱡᱤᱞᱟ ᱤᱫᱤ ᱠᱟᱛᱮ ᱟᱹᱵᱤᱱ ᱱᱤᱛᱚᱜᱟᱜ ᱡᱚᱱᱚᱥᱚᱝᱠᱷᱭᱟ ᱦᱚᱸᱵᱚᱱ ᱧᱮᱞᱟ, ᱟᱹᱰᱤ ᱞᱟᱦᱟᱛᱮ 2011 ᱡᱟᱦᱟᱸ ᱥᱮᱱᱥᱟᱥ ᱛᱟᱦᱮᱸ ᱠᱟᱱᱟ, 2011 ᱨᱮ ᱟᱵᱚᱣᱟᱜ ᱥᱮᱱᱥᱟᱥ ᱢᱚᱭᱩᱨᱵᱷᱚᱸᱡᱽ ᱨᱮ 25,19,738 ᱦᱚᱲ ᱠᱚ ᱛᱟᱦᱮᱸ ᱠᱟᱱᱟ᱾ ᱦᱮᱸᱪᱮ? ᱚᱱᱟ ᱦᱤᱥᱟᱹᱵ ᱛᱮ ᱧᱮᱞ ᱞᱮᱠᱷᱟᱱ ᱫᱚ, ᱟᱨ ᱮᱴᱟᱜ ᱥᱴᱮᱴ ᱠᱚ ᱡᱟᱦᱟᱸ ᱵᱮᱱᱟᱣ ᱟᱠᱟᱱᱟ, ᱟᱵᱚ ᱵᱚ ᱧᱮᱞᱟ, ᱫᱷᱚᱨᱚ ᱢᱚᱬᱤᱯᱩᱨ, ᱢᱚᱬᱤᱯᱩᱨ ᱨᱮ 28 ᱞᱟᱠᱷ ᱢᱮᱱᱟᱜ ᱠᱚᱣᱟ, ᱜᱳᱣᱟ ᱨᱮ 14 ᱞᱟᱠᱷ ᱢᱮᱱᱟᱜ ᱠᱚᱣᱟ, ᱢᱤᱡᱳᱨᱟᱢ ᱨᱮ 10 ᱞᱟᱠᱷ ᱢᱮᱱᱟᱜ ᱠᱚᱣᱟ᱾ ᱚᱱᱟ ᱤᱫᱤ ᱠᱟᱛᱮ ᱧᱮᱞ ᱞᱮᱠᱷᱟᱱ ᱫᱚ ᱟᱵᱚ ᱫᱚ ᱢᱚᱭᱩᱨᱵᱷᱚᱸᱡᱽ ᱨᱮᱫᱚ 25 ᱞᱟᱠᱷ ᱟᱹᱰᱤ ᱰᱷᱮᱨ ᱢᱮᱱᱟᱜ ᱠᱚᱣᱟ᱾ ᱟᱨ ᱮᱨᱤᱭᱟ ᱤᱫᱤ ᱠᱟᱛᱮ ᱟᱹᱵᱤᱱ ᱡᱩᱫᱤ ᱵᱤᱱ ᱧᱮᱞᱟ ᱢᱚᱭᱩᱨᱵᱷᱚᱸᱡᱽ ᱨᱮᱱᱟᱜ ᱠᱟᱛᱷᱟ, ᱮᱱᱠᱷᱟᱱ ᱮᱨᱤᱭᱟ ᱤᱱ ᱢᱟᱨᱟᱝᱟ, ᱢᱚᱭᱩᱨᱵᱷᱚᱸᱡᱽ ᱡᱤᱞᱟ ᱤᱱ ᱢᱟᱨᱟᱝᱟ, ᱡᱟᱦᱟᱸ ᱠᱤ ᱫᱤᱞᱞᱤ ᱨᱮᱭᱟᱜ ᱠᱷᱮᱛᱨᱚᱯᱷᱚᱞ ᱡᱩᱫᱤ ᱵᱤᱱ ᱧᱮᱞᱟ, ᱫᱤᱞᱞᱤ ᱠᱷᱚᱱ ᱦᱚᱸ ᱢᱚᱭᱩᱨᱵᱷᱚᱸᱡᱽ ᱫᱚ ᱢᱟᱨᱟᱝ ᱜᱮᱭᱟ᱾ ᱟᱹᱵᱤᱱ ᱫᱤᱞᱞᱤ ᱨᱮᱭᱟᱜ ᱠᱷᱮᱛᱨᱚᱯᱷᱚᱞ ᱢᱮᱱᱟᱜᱼᱟ 4000, ᱥᱚᱨᱤ, 3483, ᱢᱟᱱᱮ 83 ᱵᱚᱨᱜᱚ ᱠᱤᱞᱳᱢᱤᱴᱟᱨ ᱢᱮᱱᱟᱜᱼᱟ ᱫᱤᱞᱞᱤ ᱥᱴᱮᱴ ᱨᱮᱭᱟᱜ᱾ ᱥᱴᱮᱴ ᱨᱮ᱾ ᱦᱮᱸᱥᱮ? ᱟᱵᱚ ᱵᱷᱚᱸᱡᱽ ᱨᱮᱭᱟᱜ ᱢᱮᱱᱟᱜᱼᱟ 10,418 ᱵᱚᱨᱜᱚ ᱠᱤᱞᱳᱢᱤᱴᱟᱨ᱾ ᱛᱟᱨ ᱢᱟᱱᱮ ᱚᱱᱟ ᱛᱩᱞᱚᱱᱟ ᱨᱮ ᱟᱹᱵᱤᱱ ᱫᱚ ᱢᱚᱭᱩᱨᱵᱷᱚᱸᱡᱽ ᱫᱚ ᱟᱹᱰᱤ ᱢᱟᱨᱟᱝ᱾ ᱱᱤᱛᱚᱜ ᱱᱚᱝᱠᱟᱜ ᱠᱟᱱᱟ, ᱡᱚᱠᱷᱚᱱ ᱢᱚᱭᱩᱨᱵᱷᱚᱸᱡᱽ ᱨᱮᱭᱟᱜ ᱨᱟᱡᱚᱥᱣᱚ, ᱢᱚᱭᱩᱨᱵᱷᱚᱸᱡᱽ ᱨᱮᱭᱟᱜ ᱠᱷᱟᱡᱽᱱᱟ ᱤᱫᱤ ᱠᱟᱛᱮ ᱟᱵᱚ ᱩᱰᱤᱥᱟ ᱯᱚᱱᱚᱛ ᱵᱮᱱᱟᱣ ᱟᱠᱟᱱᱟ᱾ ᱩᱰᱤᱥᱟ ᱯᱚᱱᱚᱛ ᱛᱤᱱ ᱡᱚᱦᱚᱜ ᱠᱚ ᱵᱮᱱᱟᱣᱮᱫᱼᱟ, ᱢᱚᱭᱩᱨᱵᱷᱚᱸᱡᱽ ᱨᱮᱭᱟᱜ ᱠᱷᱟᱡᱽᱱᱟ ᱤᱫᱤ ᱠᱟᱛᱮ ᱟᱵᱚ SCB medical college ᱵᱮᱱᱟᱣ ᱮᱱᱟ, ᱩᱛᱠᱚᱞ ᱤᱭᱩᱱᱤᱵᱷᱟᱨᱥᱤᱴᱤ ᱵᱮᱱᱟᱣ ᱮᱱᱟ᱾ ᱦᱮᱸ ᱪᱮ? ᱟᱸᱡᱚᱢᱚᱜ ᱠᱟᱱᱟ ᱛᱚ ᱜᱚᱢᱠᱮ? ᱦᱚᱸ, ᱜᱚᱢᱠᱮ, ᱵᱤᱞᱠᱩᱞ᱾ ᱩᱛᱠᱚᱞ ᱤᱭᱩᱱᱤᱵᱷᱟᱨᱥᱤᱴᱤ ᱵᱮᱱᱟᱣ ᱮᱱᱟ, ᱟᱨ ᱟᱹᱰᱤ ᱞᱮᱠᱟᱱᱟᱜ ᱦᱟᱭ ᱠᱳᱨᱴ ᱵᱮᱱᱟᱣ ᱟᱠᱟᱱᱟ᱾ ᱚᱱᱟ ᱞᱮᱠᱟᱱᱟᱜ ᱟᱹᱰᱤ ᱞᱮᱠᱟᱱᱟᱜ ᱢᱚᱭᱩᱨᱵᱷᱚᱸᱡᱽ ᱠᱷᱟᱡᱽᱱᱟ ᱤᱫᱤ ᱠᱟᱛᱮ ᱳᱰᱤᱥᱟ ᱯᱨᱚᱫᱮᱥ ᱵᱮᱱᱟᱣ ᱠᱟᱱᱟ᱾ ᱱᱤᱛᱚᱜ ᱱᱚᱝᱠᱟᱜ ᱠᱟᱱᱟ, ᱡᱟᱦᱟᱸ ᱢᱚᱭᱩᱨᱵᱷᱚᱸᱡᱽ ᱨᱮᱭᱟᱜ ᱨᱟᱡᱚᱥᱣᱚ ᱤᱫᱤ ᱠᱟᱛᱮ ᱟᱵᱚ ᱵᱚ ᱵᱮᱱᱟᱣ, ᱢᱮᱥᱟ ᱟᱠᱟᱱᱟ ᱳᱰᱤᱥᱟ ᱨᱮ, ᱢᱚᱭᱩᱨᱵᱷᱚᱸᱡᱽ ᱨᱤᱱ ᱚᱱᱟ ᱨᱮᱭᱟᱜ ᱥᱩᱵᱤᱫᱷᱟ ᱡᱟᱦᱟᱸ ᱡᱮᱛᱠᱤ ᱧᱟᱢ ᱠᱟᱛᱷᱟ, ᱡᱟᱦᱟᱸ ᱪᱩᱠᱛᱤᱱᱟᱢᱟ ᱛᱟᱦᱮᱸ ᱠᱟᱱᱟ ᱟᱵᱚ ᱢᱚᱭᱩᱨᱵᱷᱚᱸᱡᱽ ᱨᱟᱡᱟ ᱥᱟᱞᱟᱜ, ᱳᱰᱤᱥᱟ ᱯᱚᱱᱚᱛ ᱥᱟᱞᱟᱜ ᱡᱟᱦᱟᱸ ᱪᱩᱠᱛᱤᱱᱟᱢᱟ ᱛᱟᱦᱮᱸ ᱠᱟᱱᱟ, ᱢᱮᱰᱤᱠᱮᱞ ᱞᱮᱱ ᱠᱤ ᱚᱞᱚᱜ ᱠᱷᱮᱛᱨᱚ ᱨᱮ ᱦᱩᱭᱮᱱ, ᱤᱭᱩᱱᱤᱵᱷᱟᱨᱥᱤᱴᱤ ᱨᱮ ᱦᱩᱭᱮᱱ, ᱠᱤ ᱠᱚᱴᱚᱠ ᱨᱮᱭᱟᱜ ᱨᱮᱵᱷᱮᱱᱥᱟ ᱠᱚᱞᱮᱡᱽ, ᱡᱟᱦᱟᱸ ᱠᱤ ᱢᱚᱭᱩᱨᱵᱷᱚᱸᱡᱽ ᱨᱮᱭᱟᱜ ᱠᱷᱟᱡᱽᱱᱟ ᱤᱫᱤ ᱠᱟᱛᱮ ᱵᱮᱱᱟᱣ ᱠᱟᱱᱟ ᱨᱮᱵᱷᱮᱱᱥᱟ ᱠᱚᱞᱮᱡᱽ ᱨᱮ, ᱡᱟᱦᱟᱸ ᱢᱚᱭᱩᱨᱵᱷᱚᱸᱡᱽ ᱜᱤᱫᱽᱨᱟᱹ ᱠᱚ ᱡᱟᱦᱟᱸ ᱯᱨᱟᱭᱳᱨᱤᱴᱤ ᱧᱟᱢ ᱠᱟᱛᱷᱟ, ᱚᱱᱟ ᱵᱟᱠᱚ ᱧᱟᱢ ᱫᱟᱲᱮᱭᱟᱜ ᱠᱟᱱᱟ᱾ ᱛᱚ ᱱᱤᱛᱚᱜ ᱚᱱᱟ ᱤᱫᱤ ᱠᱟᱛᱮ ᱢᱚᱭᱩᱨᱵᱷᱚᱸᱡᱽ ᱥᱚᱨᱠᱟᱨ ᱱᱟᱦᱟᱜ ᱡᱤᱞᱟ ᱡᱮᱦᱮᱛᱩ ᱦᱟᱹᱴᱤᱧᱟ, ᱢᱚᱭᱩᱨᱵᱷᱚᱸᱡᱽ ᱨᱮᱱ ᱦᱚᱲ ᱠᱤᱪᱷᱩ ᱫᱤᱱ ᱢᱟᱲᱟᱝ ᱨᱮ ᱢᱤᱫ ᱟᱵᱚ ᱯᱮᱥᱟ ᱜᱟᱶᱛᱟ ᱮᱱ, ᱢᱟᱥᱟ ᱜᱟᱶᱛᱟ ᱮᱱ, ᱟᱡ ᱮ ᱰᱤᱢᱟᱱᱰ ᱮᱫᱼᱟ ᱡᱮ ᱵᱟᱝᱟ, ᱟᱞᱮ ᱫᱚ ᱵᱟᱞᱮ ᱦᱟᱹᱴᱤᱧᱟ, ᱵᱟᱞᱮ ᱦᱟᱹᱴᱤᱧ ᱦᱚᱪᱚᱣᱟᱜᱼᱟ᱾ ᱟᱨ ᱴᱷᱤᱠ ᱜᱮᱭᱟ, ᱥᱚᱨᱠᱟᱨ ᱟᱡ ᱪᱮᱫ ᱮ ᱡᱳᱡᱚᱱᱟᱭᱟ, ᱡᱳᱡᱚᱱᱟ ᱦᱚᱪᱚᱣᱟᱱᱮ, ᱠᱤᱱᱛᱩ ᱵᱷᱚᱸᱡᱽ ᱫᱤᱥᱚᱢ ᱥᱮᱫᱟᱭ ᱢᱤᱫᱴᱟᱝ ᱨᱟᱡᱽ ᱛᱟᱦᱮᱸ ᱠᱟᱱᱟ, ᱨᱟᱡᱽᱡᱚ ᱛᱟᱦᱮᱸ ᱠᱟᱱᱟ, ᱱᱤᱛᱚᱜ ᱦᱚᱸ ᱟᱵᱚ ᱚᱱᱟ ᱨᱟᱡᱽᱡᱚ ᱨᱮ ᱰᱤᱢᱟᱱᱰ ᱵᱟᱠᱷᱨᱟ ᱛᱮ ᱦᱚᱞᱟ ᱦᱟᱸᱜ ᱫᱤᱱ ᱨᱮᱱᱟᱜ ᱠᱚᱞᱮᱠᱴᱚᱨ ᱴᱷᱮᱱ ᱟᱵᱚ ᱢᱤᱫᱴᱟᱝ ᱚᱞ ᱠᱟᱛᱮ ᱵᱚ ᱮᱢ ᱟᱠᱟᱫᱼᱟ ᱨᱟᱥᱴᱨᱚᱯᱚᱛᱤ ᱛᱤᱠᱤᱱ ᱩᱫᱽᱫᱮᱥᱥᱚ ᱨᱮ᱾ ᱱᱟ ᱟᱵᱚ ᱟᱨᱦᱚᱸ ᱫᱩᱦᱲᱟᱹ ᱛᱮ ᱟᱞᱮ ᱫᱚ ᱢᱚᱭᱩᱨᱵᱷᱚᱸᱡᱽ ᱨᱟᱡᱽ ᱜᱮ ᱮᱢ ᱨᱩᱣᱟᱹᱲ ᱟᱞᱮ ᱯᱮ᱾ ᱡᱮᱦᱮᱛᱩ ᱥᱚᱛᱚᱱᱛᱨᱚ ᱢᱚᱭᱩᱨᱵᱷᱚᱸᱡᱽ ᱨᱮᱭᱟᱜ ᱱᱤᱡᱚᱨᱟᱜ ᱵᱮᱝᱠ ᱢᱤᱫᱴᱟᱝ ᱛᱟᱦᱮᱸ ᱠᱟᱱᱟ, ᱱᱤᱡᱚᱨᱟᱜ ᱮᱭᱟᱨ ᱥᱴᱨᱤᱯ ᱵᱤᱢᱟᱱ ᱵᱚᱱᱫᱚᱨ ᱦᱚᱸ ᱛᱟᱦᱮᱸ ᱠᱟᱱᱟ, ᱦᱮᱸ ᱪᱮ? ᱱᱤᱡᱚᱨᱟᱜ ᱯᱟᱣᱟᱨ ᱦᱟᱣᱩᱥ ᱛᱟᱦᱮᱸ ᱠᱟᱱᱟ, ᱡᱚᱛᱚᱣᱟᱜ ᱱᱤᱡᱚᱨᱟᱜ ᱜᱮ ᱛᱟᱦᱮᱸ ᱠᱟᱱᱟ᱾ ᱮᱱᱛᱮ ᱠᱷᱟᱱ ᱜᱚᱢᱠᱮ, ᱱᱤᱛᱚᱜ ᱠᱩᱠᱞᱤ ᱫᱚ ᱱᱚᱣᱟ ᱡᱟᱱᱟᱢᱚᱜ ᱠᱟᱱᱟ, ᱛᱮᱦᱮᱧ ᱥᱟᱱᱟᱢ ᱦᱚᱲ ᱠᱚ ᱵᱟᱲᱟᱭᱟ, ᱛᱮᱦᱮᱧ ᱢᱚᱭᱩᱨᱵᱷᱚᱸᱡᱽ ᱢᱤᱫᱴᱟᱝ ᱥᱮᱬᱟ ᱰᱤᱥᱴᱨᱤᱠᱴ ᱠᱟᱱᱟ, ᱢᱮᱱᱫᱚ ᱳᱰᱤᱥᱟ ᱨᱮᱱᱟᱜ ᱡᱚᱛᱚ ᱠᱷᱚᱱ ᱥᱮᱬᱟ ᱰᱤᱥᱴᱨᱤᱠᱴ ᱠᱟᱱᱟ, ᱱᱚᱣᱟ ᱢᱟ ᱥᱟᱱᱟᱢ ᱦᱚᱲ ᱠᱚ ᱵᱟᱲᱟᱭᱟ᱾ ᱛᱚᱵᱮ ᱠᱷᱟᱱ JMM ᱟᱜ ᱱᱚᱣᱟ ᱤᱫᱤ ᱠᱟᱛᱮ ᱪᱮᱫᱟᱜ ᱱᱤᱛᱚᱜ ᱱᱚᱣᱟ ᱧᱮᱞᱚᱜᱚᱜ ᱠᱟᱱᱟ? ᱢᱮᱱᱫᱚ JMM ᱱᱤᱛᱚᱜ ᱨᱮᱱᱟᱝ ᱯᱟᱨᱴᱤ ᱵᱟᱝ ᱠᱟᱱᱟ, ᱢᱮᱱᱫᱚ ᱚᱠᱟ ᱚᱠᱛᱚ ᱨᱮ, ᱢᱮᱱᱫᱚ JMM ᱨᱮᱱᱟᱜ ᱡᱮᱛᱮ ᱵᱮᱲᱮ ᱦᱩᱞᱥᱟᱹᱭ ᱞᱟᱲᱟᱣ ᱛᱟᱦᱮᱸ ᱠᱟᱱᱟ, ᱩᱱ ᱚᱠᱛᱚ ᱠᱷᱚᱱ ᱦᱚᱸ ᱱᱚᱣᱟ ᱢᱟᱲᱟᱝ ᱠᱚ ᱞᱟᱦᱟ ᱠᱷᱚᱱᱮ ᱰᱤᱢᱟᱱᱰ ᱫᱟᱲᱮᱭᱟᱜ ᱠᱮᱭᱟ ᱦᱩᱱᱟᱹᱝ᱾ ᱮᱱᱠᱷᱟᱱ ᱱᱤᱛᱚᱜ ᱟᱭᱢᱟ ᱦᱚᱲ ᱠᱚ ᱢᱮᱱᱮᱫᱼᱟ, ᱱᱚᱣᱟ ᱫᱚ ᱨᱟᱡᱽᱟᱹᱨᱤ ᱨᱮᱱᱟᱜ ᱢᱤᱫᱴᱟᱝ ᱨᱩᱴᱤ ᱥᱮᱠᱟᱣ ᱞᱮᱠᱟᱱ ᱠᱟᱛᱷᱟ ᱦᱚᱸᱠᱚ ᱢᱮᱱ ᱜᱚᱫᱮᱜᱼᱟ, ᱢᱤᱫ ᱵᱟᱨ ᱦᱚᱲ ᱠᱚ ᱞᱟᱹᱭᱮᱫᱼᱟ, ᱱᱚᱣᱟ ᱪᱟᱢᱪᱟᱜᱤᱨᱤ ᱨᱮᱱᱟᱜ ᱠᱟᱛᱷᱟ ᱦᱚᱸ ᱠᱟᱱᱟ᱾ ᱱᱚᱣᱟ ᱪᱮᱫ ᱠᱟᱱᱟ ᱥᱟᱹᱨᱤ ᱠᱟᱛᱷᱟ? ᱟᱨ JMM ᱟᱜ ᱠᱷᱟᱥ ᱠᱟᱛᱮ ᱱᱤᱛᱚᱜ ᱪᱮᱫᱟᱜ ᱱᱚᱣᱟ ᱠᱟᱛᱷᱟᱭ ᱢᱮᱱ ᱮᱫᱟ? ᱱᱚᱣᱟ ᱞᱟᱦᱟ ᱨᱮᱦᱚᱸᱭ ᱢᱮᱱ ᱫᱟᱲᱮᱭᱟᱜ ᱠᱮᱫᱟ᱾ ᱧᱮᱞ ᱵᱤᱱ, JMM ᱱᱚᱣᱟ ᱱᱟᱦᱟᱜ ᱡᱟᱦᱟᱸ ᱟᱞᱮ ᱞᱮ ᱮᱢ ᱟᱠᱟᱫᱼᱟ, ᱟᱞᱮ ᱦᱩᱭᱩᱜ ᱠᱟᱱᱟ JMM Odisha Pradesh, Jharkhand ᱢᱩᱠᱛᱤ ᱢᱳᱨᱪᱟ ᱨᱮᱱᱟᱜ ᱩᱲᱤᱥᱥᱟ ᱯᱨᱚᱫᱮᱥ ᱯᱟᱦᱴᱟ ᱠᱷᱚᱱ ᱦᱚᱞᱟ ᱮᱢ ᱟᱠᱟᱱᱟ᱾ ᱛᱤᱱ ᱡᱚᱦᱚᱜ ᱡᱷᱟᱲᱠᱷᱚᱸᱰ ᱥᱴᱮᱴ ᱵᱮᱱᱟᱣ ᱮᱱᱟ, ᱩᱱ ᱡᱚᱦᱚᱜ ᱦᱚᱸ ᱢᱤᱫᱴᱟᱝ ᱡᱷᱟᱲᱠᱷᱚᱸᱰ ᱨᱟᱡᱽ ᱰᱤᱢᱟᱱᱰ ᱛᱟᱦᱮᱸ ᱠᱟᱱᱟ᱾ ᱟᱵᱚᱨᱮᱱ ᱫᱤᱥᱚᱢ ᱜᱩᱨᱩ ᱱᱟ ᱥᱤᱵᱩ ᱥᱚᱨᱮᱱ ᱛᱤᱠᱤᱱ ᱠᱤᱱ ᱰᱤᱢᱟᱱᱰ ᱠᱤᱱ ᱫᱚᱦᱚ ᱞᱮᱜᱼᱟ᱾ ᱩᱱ ᱡᱚᱦᱚᱜ ᱟᱵᱚ ᱱᱚᱣᱟ ᱢᱚᱭᱩᱨᱵᱷᱚᱸᱡᱽ ᱦᱚᱸ ᱠᱤᱱ ᱢᱤᱫᱴᱟᱝ ᱥᱚᱨᱵᱷᱮ ᱠᱟᱛᱮ ᱠᱤᱱ ᱮᱢ ᱞᱮᱫ ᱛᱟᱦᱮᱸᱫ, ᱢᱮᱫᱤᱱᱤᱯᱩᱨ, ᱢᱚᱭᱩᱨᱵᱷᱚᱸᱡᱽ, ᱥᱩᱱᱫᱚᱨᱜᱚᱲ, ᱚᱱᱟ ᱠᱚ ᱢᱤᱫᱴᱟᱝ ᱥᱚᱨᱵᱷᱮ ᱠᱟᱛᱮ ᱠᱤᱱ ᱮᱢ ᱞᱮᱜᱼᱟ᱾ ᱱᱤᱛᱚᱜ ᱡᱮᱦᱮᱛᱩ ᱢᱤᱫᱴᱟᱝ ᱨᱟᱡᱽ ᱵᱮᱱᱟᱣ ᱟᱠᱟᱱᱟ, ᱢᱚᱭᱩᱨᱵᱷᱚᱸᱡᱽ ᱦᱩᱭᱩᱜ ᱠᱟᱱᱟ ᱟᱹᱫᱤᱵᱟᱹᱥᱤ ᱵᱟᱹᱲᱛᱤ ᱢᱮᱱᱟᱜ ᱠᱚᱣᱟ, ᱟᱹᱫᱤᱵᱟᱹᱥᱤ ᱠᱚᱣᱟᱜ ᱡᱷᱟᱲᱠᱷᱚᱸᱰ ᱢᱤᱫᱴᱟᱝ ᱥᱴᱮᱴ ᱵᱮᱱᱟᱣ ᱟᱠᱟᱱᱟ᱾ ᱟᱨ ᱱᱤᱛᱚᱜ ᱟᱹᱵᱤᱱ ᱧᱮᱞ ᱵᱤᱱ, ᱛᱤᱱ ᱡᱚᱦᱚᱜ ᱢᱟᱲᱟᱝ ᱢᱮᱥᱟᱜ ᱠᱟᱱ ᱛᱟᱦᱮᱸᱫ ᱩᱲᱤᱥᱥᱟ ᱥᱟᱞᱟᱜ, ᱡᱮ ᱟᱵᱚ ᱢᱚᱭᱩᱨᱵᱷᱚᱸᱡᱽ ᱛᱤᱱ ᱡᱚᱦᱚᱜ ᱩᱲᱤᱥᱥᱟ ᱥᱟᱞᱟᱜ ᱢᱮᱥᱟᱜ ᱠᱟᱱ ᱛᱟᱦᱮᱸᱫ, ᱩᱱ ᱡᱚᱦᱚᱜ ᱟᱵᱚᱨᱮᱱ ᱦᱚᱲ, ᱟᱹᱫᱤᱵᱟᱹᱥᱤ ᱦᱚᱲ ᱜᱮ, ᱟᱵᱚᱨᱮᱱ ᱵᱤᱨ ᱠᱚ ᱡᱟᱦᱟᱸᱭ ᱠᱚ ᱛᱟᱦᱮᱸ ᱠᱟᱱᱟ, ᱥᱩᱱᱟᱹᱨᱟᱢ ᱥᱚᱨᱮᱱ ᱠᱟᱛᱷᱟ ᱵᱚ ᱞᱟᱹᱭᱟ, ᱩᱱ ᱡᱚᱦᱚᱜ ᱦᱚᱸ ᱩᱱᱠᱩ ᱠᱚ ᱢᱮᱱ ᱞᱮᱫ ᱛᱟᱦᱮᱸᱫ ᱡᱮ ᱟᱞᱮ ᱫᱚ ᱥᱚᱛᱚᱱᱛᱨᱚ ᱯᱨᱚᱫᱮᱥ ᱜᱮ ᱮᱢᱟ ᱞᱮᱯᱮ, ᱥᱚᱛᱚᱱᱛᱨᱚ ᱨᱟᱡᱽ ᱜᱮ ᱮᱢᱟ ᱞᱮᱯᱮ᱾ ᱚᱱᱟ ᱠᱷᱟᱹᱛᱤᱨ ᱩᱱᱠᱩ ᱫᱚ ᱜᱩᱸᱰᱩᱨᱤᱭᱟᱹ ᱴᱟᱺᱰᱤ ᱨᱮ ᱟᱠᱚ ᱥᱟᱨᱡᱚᱢ ᱜᱤᱨᱟᱹ ᱠᱚ ᱯᱟᱥᱱᱟᱣ ᱞᱮᱫ ᱛᱟᱦᱮᱸᱫ᱾ ᱟᱵᱚ ᱵᱷᱚᱸᱡᱽ ᱨᱤᱱ ᱥᱟᱱᱟᱢ ᱟᱵᱚ ᱟᱹᱫᱤᱵᱟᱹᱥᱤ ᱵᱚᱭᱦᱟ ᱠᱚ, ᱟᱹᱫᱤᱵᱟᱹᱥᱤ ᱢᱮᱱᱠᱷᱟᱱ ᱥᱟᱱᱛᱟᱲ ᱥᱩᱢᱩᱝ ᱫᱚ ᱵᱟᱝᱟ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱩᱨᱟᱹᱝ, ᱡᱟᱦᱟᱸ ᱜᱮ ᱛᱟᱵᱚ ᱟᱹᱫᱤᱵᱟᱹᱥᱤ ᱢᱮᱱᱟᱜ ᱠᱚᱣᱟ, ᱡᱚᱛᱚ ᱦᱚᱲ ᱠᱚ ᱡᱩᱢᱤᱫ ᱞᱮᱫ ᱠᱚᱣᱟ ᱨᱟᱭᱨᱚᱝᱯᱩᱨ ᱨᱮᱭᱟᱜ ᱜᱩᱸᱰᱩᱨᱤᱭᱟᱹ ᱵᱟᱹᱫᱽ ᱴᱟᱺᱰᱤ ᱨᱮ᱾ ᱥᱚᱨᱠᱟᱨ ᱥᱟᱞᱟᱜ ᱠᱚ ᱞᱟᱹᱲᱦᱟᱹᱭ ᱞᱮᱫ ᱛᱟᱦᱮᱸᱫ᱾ ᱡᱟᱦᱳᱠ, ᱥᱚᱨᱠᱟᱨ ᱩᱱᱠᱩ ᱚᱱᱟ ᱟᱵᱚᱣᱟᱜ ᱢᱤᱫᱩᱱ ᱵᱟᱭ ᱥᱟᱨ ᱥᱟᱹᱜᱩᱱ ᱦᱚᱪᱚᱣᱟᱜ ᱠᱷᱟᱹᱛᱤᱨ ᱩᱱᱠᱩ ᱫᱚᱠᱚ ᱯᱷᱟᱭᱨᱤᱝ ᱞᱮᱫ ᱠᱚᱣᱟ, ᱜᱚᱡ ᱞᱮᱱᱟ ᱠᱚ, ᱜᱩᱸᱰᱩᱨᱤᱭᱟᱹ ᱫᱤᱵᱚᱥ ᱡᱟᱦᱟᱸ ᱵᱚ ᱢᱟᱱᱟᱣᱮᱫᱼᱟ᱾ ᱛᱚ ᱱᱤᱛᱚᱜᱟᱜ ᱟᱱᱫᱳᱞᱚᱱ ᱠᱟᱛᱷᱟ ᱫᱚ ᱵᱟᱝᱟ, ᱱᱚᱣᱟ ᱫᱚ ᱟᱹᱰᱤ ᱫᱤᱱ ᱞᱟᱦᱟ, ᱛᱤᱱ ᱡᱚᱦᱚᱜ ᱠᱷᱚᱱ ᱢᱚᱭᱩᱨᱵᱷᱚᱸᱡᱽ ᱥᱴᱮᱴ ᱵᱟᱝ ᱢᱮᱥᱟ ᱞᱮᱱᱟ, ᱡᱤᱞᱟ ᱠᱟᱛᱮ ᱵᱟᱝ ᱢᱮᱥᱟ ᱞᱮᱱᱟ ᱩᱲᱤᱥᱥᱟ ᱨᱮ, ᱠᱷᱟᱹᱞᱤ ᱵᱷᱚᱸᱡᱽ ᱨᱟᱡᱟ ᱜᱮ ᱚᱱᱟ ᱠᱷᱟᱹᱞᱤ ᱪᱩᱠᱛᱤᱱᱟᱢᱟ ᱠᱮᱫᱼᱟ, ᱛᱤᱱᱟᱹᱜ ᱜᱟᱱ ᱠᱟᱛᱷᱟ ᱤᱫᱤ ᱠᱟᱛᱮ ᱩᱱᱤ ᱢᱮᱥᱟ ᱦᱚᱪᱚ ᱠᱮᱫᱼᱟ᱾ ᱢᱮᱱᱠᱷᱟᱱ ᱟᱵᱚᱨᱮᱱ ᱦᱚᱲ ᱫᱚ, ᱢᱚᱭᱩᱨᱵᱷᱚᱸᱡᱽ ᱨᱮᱱ ᱯᱨᱚᱡᱟ ᱠᱚᱫᱚ ᱵᱟᱠᱚ ᱪᱟᱦᱟᱣᱮᱫᱼᱟ, ᱢᱚᱭᱩᱨᱵᱷᱚᱸᱡᱽ ᱨᱮᱱ ᱟᱹᱫᱤᱵᱟᱹᱥᱤ ᱠᱚᱫᱚ ᱵᱟᱠᱚ ᱪᱟᱦᱟᱣᱮᱫᱼᱟ ᱡᱮ ᱟᱞᱮ ᱩᱲᱤᱥᱥᱟ ᱥᱟᱞᱟᱜ ᱞᱮ ᱢᱮᱥᱟᱜ ᱢᱟ᱾ ᱟᱠᱚ ᱫᱚ ᱩᱱ ᱡᱚᱦᱚᱜ ᱠᱷᱚᱱ ᱜᱮ ᱢᱟᱭᱟᱢ ᱦᱚᱸᱠᱚ ᱞᱤᱸᱡᱤ ᱟᱠᱟᱫᱼᱟ, ᱥᱚᱢᱚᱭ ᱠᱚ ᱮᱢ ᱟᱠᱟᱫᱼᱟ, ᱩᱱ ᱡᱚᱦᱚᱜ ᱠᱷᱚᱱ ᱜᱮ ᱟᱱᱫᱳᱞᱚᱱ ᱫᱚ ᱛᱟᱦᱮᱸ ᱠᱟᱱ ᱜᱮᱭᱟ᱾ ᱱᱤᱛᱚᱜ ᱦᱚᱸ ᱡᱷᱟᱲᱠᱷᱚᱸᱰ ᱢᱩᱠᱛᱤ ᱢᱳᱨᱪᱟ ᱢᱚᱭᱩᱨᱵᱷᱚᱸᱡᱽ ᱠᱚ ᱥᱟᱵ ᱫᱚᱦᱚ ᱟᱠᱟᱫᱼᱟ᱾ ᱱᱤᱛᱚᱜ ᱟᱞᱮ ᱫᱚᱦᱲᱟᱹ ᱛᱮ ᱟᱞᱮᱭᱟᱜ ᱥᱴᱮᱴ ᱫᱚ ᱠᱚ ᱮᱢᱟᱵᱚᱱ ᱢᱟ, ᱟᱵᱚ ᱢᱚᱭᱩᱨᱵᱷᱚᱸᱡᱽ ᱨᱮᱱ ᱦᱚᱲ ᱠᱚ ᱱᱚᱣᱟ ᱨᱟᱡᱽ ᱠᱚ ᱮᱢ ᱨᱩᱣᱟᱹᱲ ᱟᱵᱚᱱ᱾ ᱥᱟᱱᱟᱢ ᱦᱚᱲ ᱵᱟᱲᱟᱭ ᱥᱟᱱᱟ ᱠᱚᱣᱟ, ᱡᱟᱦᱟᱸ ᱞᱮᱠᱟ ᱱᱤᱛᱚᱜᱟᱜ ᱚᱠᱛᱚ ᱨᱮ ᱱᱚᱣᱟ ᱟᱹᱰᱤ ᱪᱟᱨᱪᱟ ᱨᱮᱱᱟᱜ ᱵᱤᱥᱚᱭ ᱯᱟᱞᱴᱟᱜ ᱠᱟᱱᱟ᱾ ᱢᱚᱭᱩᱨᱵᱷᱚᱸᱡᱽ ᱦᱟᱹᱴᱤᱧ ᱨᱮᱱᱟᱜ ᱠᱟᱛᱷᱟ ᱥᱩᱨ ᱫᱤᱱ ᱨᱮ ᱡᱟᱦᱟᱸ ᱧᱮᱞ ᱛᱟᱭᱚᱢ, ᱢᱚᱭᱩᱨᱵᱷᱚᱸᱡᱽ ᱨᱟᱡᱽᱡᱚ ᱫᱟᱹᱵᱤ ᱨᱮᱱᱟᱜ ᱵᱟᱹᱭ ᱵᱟᱹᱭ ᱛᱮ ᱥᱟᱱᱟᱢ ᱨᱟᱡᱽᱟᱹᱨᱤ ᱯᱟᱨᱴᱤ ᱠᱚ ᱪᱮ ᱨᱟᱡᱽᱟᱹᱨᱤ ᱫᱚᱞ ᱨᱮᱱ ᱨᱟᱡᱽ ᱱᱮᱛᱟ ᱠᱚ ᱛᱮᱦᱮᱧ ᱱᱚᱣᱟ ᱵᱟᱹᱭ ᱵᱟᱹᱭ ᱛᱮ ᱠᱟᱛᱷᱟ ᱠᱚ ᱥᱟᱵ ᱨᱟᱠᱟᱵ ᱮᱫᱟ᱾ ᱛᱚᱵᱮ ᱱᱤᱛᱚᱜ ᱱᱚᱣᱟ ᱵᱟᱲᱟᱭ ᱥᱟᱱᱟ ᱠᱚᱣᱟ ᱥᱟᱱᱟᱢ ᱧᱮᱧᱮᱞᱤᱭᱟᱹ ᱠᱚ, ᱛᱮᱦᱮᱧ ᱪᱮᱫ ᱪᱮᱫ ᱪᱩᱠᱛᱤ ᱛᱟᱦᱮᱸ ᱠᱟᱱᱟ? ᱟᱹᱛᱩ ᱫᱤᱥᱚᱢ ᱠᱷᱚᱱ ᱥᱟᱱᱟᱢ ᱧᱮᱧᱮᱞᱤᱭᱟᱹ ᱠᱚ ᱧᱮᱞᱮᱜᱼᱟ, ᱛᱮᱦᱮᱧ ᱡᱟᱦᱟᱸ ᱛᱤᱱᱟᱹᱜ ᱜᱮ ᱛᱮᱦᱮᱧ ᱫᱮᱥ ᱵᱤᱫᱮᱥ ᱨᱮ ᱢᱮᱱᱟᱜ ᱠᱚ, ᱛᱮᱦᱮᱧ ᱥᱟᱱᱟᱢ ᱦᱚᱲ ᱵᱟᱲᱟᱭ ᱥᱟᱱᱟᱭᱮᱫ ᱠᱚᱣᱟ ᱪᱮᱫ ᱪᱮᱫ ᱪᱩᱠᱛᱤ ᱛᱟᱦᱮᱸ ᱠᱟᱱᱟ ᱟᱨ ᱪᱮᱫ ᱞᱮᱠᱟᱱᱟᱜ ᱴᱷᱚᱥ ᱯᱨᱚᱢᱟᱬ ᱢᱮᱱᱟᱜᱼᱟ ᱡᱮ ᱢᱮᱢ ᱯᱟᱦᱴᱟ ᱥᱮᱱ ᱠᱷᱚᱱ, ᱟᱹᱵᱤᱱ ᱯᱟᱦᱴᱟ ᱠᱷᱚᱱ ᱪᱮᱫ ᱞᱮᱠᱟᱱᱟᱜ ᱯᱨᱚᱢᱟᱬ ᱴᱷᱤᱠ ᱢᱮᱱᱟᱜ ᱟᱠᱟᱫ ᱟᱹᱵᱤᱱ ᱴᱷᱮᱱ ᱛᱚᱛᱛᱷᱚ, ᱥᱟᱱᱟᱢ ᱧᱮᱧᱮᱞᱤᱭᱟᱹ ᱠᱚ ᱱᱟᱥᱮ ᱵᱟᱲᱟᱭ ᱦᱚᱪᱚ, ᱪᱮᱫ ᱪᱮᱫ ᱪᱩᱠᱛᱤ ᱛᱟᱦᱮᱸ ᱠᱟᱱᱟ? ᱢᱚᱭᱩᱨᱵᱷᱚᱸᱡᱽ ᱢᱮᱥᱟ ᱩᱲᱤᱥᱥᱟ ᱥᱟᱞᱟᱜ ᱯᱚᱱᱚᱛ ᱨᱮᱭᱟᱜ ᱡᱟᱦᱟᱸ ᱪᱩᱠᱛᱤ ᱛᱟᱦᱮᱸ ᱠᱟᱱᱟ, ᱚᱱᱟ ᱠᱟᱛᱷᱟ ᱵᱤᱱ ᱠᱩᱠᱞᱤ ᱠᱟᱱᱟ ᱛᱚ ᱜᱚᱢᱠᱮ? ᱦᱳᱭ, ᱦᱳᱭ, ᱴᱷᱤᱠ, ᱮᱠᱟᱞ᱾ ᱟᱪᱪᱷᱟ, ᱚᱱᱟ ᱫᱚ ᱩᱱ ᱡᱚᱦᱚᱜ ᱥᱨᱤᱨᱟᱢᱪᱚᱸᱫᱽᱨᱚ ᱵᱷᱚᱸᱡᱽ ᱫᱮᱣ ᱛᱟᱹᱠᱤᱱ ᱠᱤᱱ ᱛᱟᱦᱮᱸ ᱠᱟᱱ ᱛᱟᱦᱮᱸᱫ ᱟᱵᱚ ᱵᱟᱹᱨᱯᱟᱫᱟ ᱨᱟᱡᱟ ᱢᱚᱦᱟᱨᱟᱡᱽ᱾ ᱛᱚ ᱩᱱᱠᱤᱱ ᱱᱚᱣᱟ ᱪᱩᱠᱛᱤ ᱠᱤᱱ ᱫᱚᱦᱚ ᱞᱮᱫᱼᱟ, ᱡᱟᱦᱟᱸ ᱱᱟᱦᱟᱜ ᱟᱵᱚ SCB medical college ᱡᱟᱦᱟᱸ ᱵᱮᱱᱟᱣ ᱟᱠᱟᱱᱟ ᱩᱲᱤᱥᱥᱟ ᱥᱴᱮᱴ ᱨᱮ, ᱡᱟᱦᱟᱸ ᱵᱮᱱᱟᱣ ᱞᱮᱱᱟ, ᱚᱱᱟ ᱫᱚ ᱚᱱᱟ ᱵᱷᱚᱸᱡᱽ ᱨᱮᱜᱮ ᱦᱩᱭᱩᱜ ᱠᱟᱛᱷᱟ᱾ ᱛᱚ ᱯᱚᱨᱡᱟᱭ ᱠᱨᱚᱢᱮ ᱨᱮᱵᱷᱮᱱᱥᱟ ᱠᱚᱞᱮᱡᱽ, ᱚᱱᱟ ᱦᱚᱸ ᱵᱷᱚᱸᱡᱽ ᱨᱮᱜᱮ ᱦᱩᱭᱩᱜ ᱠᱟᱛᱷᱟ, ᱡᱟᱦᱟᱸ ᱠᱚᱴᱚᱠ ᱨᱮ ᱢᱮᱱᱟᱜᱼᱟ ᱨᱮᱵᱷᱮᱱᱥᱟ ᱠᱚᱞᱮᱡᱽ᱾ ᱚᱱᱟ ᱥᱟᱶᱛᱮ ᱟᱵᱚ ᱱᱟᱦᱟᱜ ᱤᱭᱩᱱᱤᱵᱷᱟᱨᱥᱤᱴᱤ, ᱡᱟᱦᱟᱸ ᱩᱛᱠᱚᱲ ᱳᱰᱤᱥᱟ ᱤᱭᱩᱱᱤᱵᱷᱟᱨᱥᱤᱴᱤ ᱡᱟᱦᱟᱸ ᱢᱮᱱᱟᱜᱼᱟ ᱵᱷᱩᱵᱽᱱᱮᱥᱚᱨ ᱨᱮ, ᱚᱱᱟ ᱦᱚᱸ ᱵᱷᱚᱸᱡᱽ ᱨᱮ ᱢᱮᱱᱟᱜ ᱠᱟᱛᱷᱟ᱾ ᱡᱮᱦᱮᱛᱩ ᱢᱤᱫ ᱯᱟᱴᱷᱟᱜ ᱠᱟᱱᱟ, ᱢᱤᱫ ᱠᱚᱬᱚᱜ ᱠᱟᱱᱟ, ᱚᱱᱟ ᱫᱚ ᱩᱱ ᱡᱚᱦᱚᱜ ᱟᱠᱚ ᱠᱚ ᱟᱠᱚᱣᱟᱜ ᱪᱩᱠᱛᱤ ᱛᱟᱦᱮᱸ ᱠᱟᱱᱟ ᱡᱮ ᱱᱚᱣᱟ ᱫᱚ ᱩᱲᱤᱥᱥᱟ ᱨᱮᱭᱟᱜ ᱛᱟᱞᱟᱢᱟᱞᱟ ᱨᱮ ᱵᱮᱱᱟᱣᱟ᱾ ᱚᱱᱟ ᱛᱟᱞᱟᱢᱟᱞᱟ ᱨᱮᱜᱮ ᱵᱮᱱᱟᱣ ᱠᱟᱛᱮ ᱵᱷᱚᱸᱡᱽ ᱨᱤᱱ ᱦᱚᱲ ᱫᱚ ᱥᱚᱛᱚᱱᱛᱨᱚ ᱢᱤᱫᱴᱟᱝ ᱨᱤᱡᱟᱨᱵᱷᱮᱥᱚᱱ ᱛᱟᱦᱮᱱᱟ, ᱚᱱᱟ ᱨᱤᱡᱟᱨᱵᱷᱮᱥᱚᱱ ᱤᱫᱤ ᱠᱟᱛᱮ ᱜᱮ ᱚᱸᱰᱮ ᱠᱚ ᱚᱞ ᱯᱟᱲᱦᱟᱣᱟ᱾ ᱟᱨ ᱢᱮᱰᱤᱠᱮᱞ ᱠᱷᱮᱛᱨᱚ ᱨᱮ ᱟᱵᱚ ᱵᱚ ᱧᱮᱞᱟ ᱛᱤᱱᱟᱹᱜ ᱯᱟᱨᱥᱮᱱᱴ ᱢᱮᱱᱟᱜᱼᱟ, ᱡᱟᱦᱟᱸ ᱠᱤ ᱵᱷᱮᱜᱟᱨ ᱵᱷᱮᱜᱟᱨ ᱛᱮ ᱟᱠᱚ ᱠᱚ ᱴᱨᱤᱴᱢᱮᱱᱴ ᱠᱚᱣᱟ, ᱵᱷᱮᱜᱟᱨ ᱴᱨᱤᱴ ᱠᱚ ᱮᱢᱟ ᱠᱚᱣᱟ᱾ ᱵᱷᱚᱸᱡᱽ ᱨᱤᱱ ᱦᱚᱲ ᱫᱚ ᱢᱟᱲᱟᱝ ᱛᱮ ᱯᱨᱟᱭᱳᱨᱤᱴᱤ ᱠᱚ ᱮᱢᱟ ᱠᱚᱣᱟ᱾ ᱚᱱᱟ ᱤᱫᱤ ᱠᱟᱛᱮ ᱜᱮ, ᱚᱱᱟ ᱪᱩᱠᱛᱤ ᱫᱚᱦᱚ ᱠᱟᱛᱮ ᱜᱮ SCB medical college ᱠᱚᱴᱚᱠ ᱨᱮᱠᱚ ᱵᱮᱱᱟᱣ ᱠᱮᱫᱟ᱾ ᱱᱚᱜᱼᱚᱭ ᱱᱚᱣᱟ ᱞᱮᱠᱟᱱᱟᱜ ᱪᱩᱠᱛᱤ ᱛᱟᱦᱮᱸ ᱠᱟᱱᱟ ᱩᱱ ᱡᱚᱦᱚᱜ᱾ ᱮᱱᱛᱮ ᱠᱷᱟᱱ ᱱᱤᱛᱚᱜ ᱡᱟᱦᱟᱸ ᱛᱤᱱᱟᱹᱜ ᱟᱭᱢᱟ ᱨᱟᱡᱽᱟᱹᱨᱤ ᱨᱮ ᱡᱟᱦᱟᱸᱭ ᱱᱤᱛᱚᱜ ᱡᱟᱦᱟᱸ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ MLA ᱠᱚ ᱢᱮᱱᱟᱜ ᱟᱠᱟᱫ ᱠᱚᱣᱟ, ᱠᱷᱟᱥ ᱠᱟᱛᱮ ᱵᱚᱱ ᱢᱮᱱᱠᱷᱟᱱ BJP ᱨᱮᱱ, ᱵᱷᱟᱨᱚᱛᱤᱭᱚ ᱡᱚᱱᱚᱛᱟ ᱯᱟᱨᱴᱤ ᱨᱮᱱ ᱡᱟᱦᱟᱸ ᱛᱤᱱᱟᱹᱜ ᱜᱮ ᱛᱮᱦᱮᱧ MLA ᱠᱚᱠᱚ ᱵᱮᱱᱟᱣ ᱟᱠᱟᱱᱟ, ᱡᱟᱦᱟᱸᱭ ᱡᱚᱱᱚᱯᱨᱚᱛᱤᱱᱤᱫᱷᱤ ᱟᱠᱟᱨ ᱛᱮ ᱱᱤᱛᱚᱜ ᱠᱟᱹᱢᱤ ᱠᱚ ᱛᱩᱞᱟᱹᱣ ᱮᱫᱟ, ᱱᱩᱠᱩ ᱠᱚᱣᱟᱜ ᱟᱭᱢᱟ ᱡᱟᱭᱜᱟ ᱨᱮ ᱰᱤᱢᱟᱱᱰ ᱢᱮᱱᱟᱜ ᱟᱠᱟᱫᱟ᱾ ᱡᱟᱦᱟᱸ ᱞᱮᱠᱟ ᱜᱚᱢᱠᱮ, ᱡᱟᱦᱟᱸ ᱞᱮᱠᱟ ᱵᱚᱱ ᱢᱮᱱ ᱜᱚᱫᱟ, ᱱᱤᱛᱚᱜᱟᱜ ᱚᱠᱛᱚ ᱨᱮ ᱡᱟᱦᱟᱸ ᱞᱮᱠᱟ ᱢᱚᱭᱩᱨᱵᱷᱚᱸᱡᱽ ᱵᱟᱨ ᱦᱟᱹᱴᱤᱧᱚᱜᱼᱟ, ᱟᱨ ᱵᱟᱨ ᱦᱟᱹᱴᱤᱧᱚᱜ ᱞᱟᱹᱜᱤᱫ ᱛᱮ ᱡᱟᱦᱟᱸ ᱞᱮᱠᱟ ᱨᱮᱜᱮ ᱱᱚᱣᱟ ᱵᱟᱨ ᱦᱟᱹᱴᱤᱧᱚᱜᱼᱟ, ᱟᱨ ᱚᱱᱟ ᱵᱟᱨ ᱦᱟᱹᱴᱤᱧᱚᱜ ᱞᱟᱹᱜᱤᱫ ᱛᱮ ᱡᱩᱫᱤ ᱱᱚᱣᱟ ᱨᱮ ᱡᱟᱦᱟᱸ ᱛᱤᱱᱟᱹᱜ ᱮᱴᱠᱮᱴᱚᱬᱮ ᱜᱮ ᱦᱤᱡᱩᱜᱚᱜᱼᱟ, ᱢᱮᱱᱠᱷᱟᱱ ᱪᱟᱞᱟᱣᱮᱱ ᱫᱷᱟᱣ ᱡᱟᱦᱟᱸ ᱨᱟᱭᱨᱚᱝᱯᱩᱨ ᱥᱚᱵ ᱰᱤᱵᱷᱤᱡᱚᱱ ᱠᱷᱚᱱ ᱡᱟᱦᱟᱸᱭ ᱮᱢᱮᱞᱮ ᱠᱤᱱ ᱛᱟᱦᱮᱸ ᱠᱟᱱᱟ, ᱢᱮᱱᱫᱚ ᱱᱚᱵᱚᱪᱚᱨᱚᱱ ᱢᱟᱹᱡᱷᱤ ᱜᱚᱢᱠᱮ ᱛᱟᱹᱠᱤᱱ ᱥᱤᱫᱷᱟᱹ ᱠᱤᱱ ᱢᱮᱱᱮᱫ ᱛᱟᱦᱮᱱ, ᱢᱚᱭᱩᱨᱵᱷᱚᱸᱡᱽ ᱦᱟᱹᱴᱤᱧ ᱞᱟᱹᱜᱤᱫ ᱟᱹᱞᱤᱧ ᱡᱤᱣᱤ ᱦᱚᱸᱞᱤᱧ ᱮᱢᱟ᱾ ᱱᱚᱣᱟ ᱨᱮᱱᱟᱜ ᱵᱤᱛᱚᱨᱠᱚ ᱪᱮᱫ ᱞᱮᱠᱟ ᱧᱮᱞᱚᱜ ᱠᱟᱱᱟ ᱜᱚᱢᱠᱮ? ᱟᱹᱵᱤᱱ ᱪᱮᱫ ᱞᱮᱠᱟ ᱵᱤᱱ ᱚᱱᱩᱵᱷᱚᱵᱮᱜᱼᱟ? ᱟᱨ ᱡᱟᱦᱟᱸ ᱞᱮᱠᱟ ᱱᱤᱛᱚᱜᱟᱜ ᱥᱟᱱᱟᱢ ᱨᱟᱡᱽᱟᱹᱨᱤ ᱨᱮᱱ ᱦᱚᱲ ᱠᱚ ᱪᱮ ᱟᱭᱢᱟ ᱡᱟᱭᱜᱟ ᱠᱷᱚᱱ ᱠᱟᱞᱮᱠᱥᱚᱱ ᱠᱚ, ᱡᱟᱦᱟᱸ ᱛᱤᱱᱟᱹᱜ ᱨᱤᱯᱳᱨᱴ ᱵᱚᱱ ᱧᱮᱞᱮᱜᱼᱟ, ᱩᱱᱠᱩᱣᱟᱜ ᱞᱟᱹᱭ ᱡᱮ ᱛᱮᱦᱮᱧ ᱢᱚᱭᱩᱨᱵᱷᱚᱸᱡᱽ ᱵᱟᱨ ᱦᱟᱹᱴᱤᱧ ᱞᱮᱱᱠᱷᱟᱱ ᱮᱰᱢᱤᱱᱤᱥᱴᱨᱮᱴᱤᱵᱷ ᱞᱮᱵᱮᱞ ᱨᱮ ᱥᱟᱱᱟᱢ ᱞᱮᱠᱟᱱᱟᱜ ᱥᱩᱵᱤᱫᱷᱟ ᱥᱩᱨ ᱨᱮᱵᱚᱱ ᱧᱟᱢ ᱫᱟᱲᱮᱭᱟᱜᱼᱟ, ᱟᱨ ᱚᱱᱟ ᱤᱫᱤ ᱠᱟᱛᱮ ᱱᱚᱣᱟ ᱦᱟᱹᱴᱤᱧ ᱜᱮ ᱟᱹᱰᱤ ᱞᱟᱹᱠᱛᱤ ᱠᱟᱱᱟ ᱢᱮᱱᱛᱮ ᱟᱹᱵᱤᱱ ᱪᱮᱫ ᱞᱮᱠᱟ ᱵᱤᱱ ᱧᱮᱞᱟ? ᱟᱨ ᱱᱚᱣᱟ ᱪᱮᱫᱟᱜ ᱠᱚ ᱦᱟᱹᱴᱤᱧ ᱟᱠᱟᱫ ᱵᱤᱱᱟ, ᱪᱮᱫ ᱞᱮᱠᱟ ᱵᱤᱱ ᱟᱹᱭᱠᱟᱹᱣᱟ? ᱧᱮᱞ ᱵᱤᱱ ᱜᱚᱢᱠᱮ, ᱱᱤᱛᱚᱜ ᱡᱟᱦᱟᱸ ᱧᱮᱞᱚᱜᱚᱜ ᱠᱟᱱᱟ, ᱟᱹᱵᱤᱱ ᱢᱤᱫᱴᱟᱝ ᱠᱟᱛᱷᱟ ᱵᱤᱱ ᱞᱟᱹᱭ ᱠᱮᱜᱼᱟ ᱡᱮ ᱟᱵᱚ ᱱᱤᱛᱚᱜᱤᱡ ᱮᱢᱯᱤ ᱡᱟᱦᱟᱸᱭ ᱢᱮᱱᱟᱜ ᱠᱤᱱᱟ ᱱᱚᱵᱚᱪᱚᱨᱚᱱ ᱢᱟᱹᱡᱷᱤ, ᱡᱟᱦᱟᱸ ᱵᱮᱲᱟ ᱨᱮᱠᱤᱱ ᱞᱟᱹᱭ ᱞᱮᱜᱼᱟ ᱩᱱ ᱡᱚᱦᱚᱜ ᱫᱚ ᱮᱢᱮᱞᱮ ᱠᱤᱱ ᱛᱟᱦᱮᱸ ᱠᱟᱱᱟ᱾ ᱛᱚ ᱩᱱᱠᱤᱱ ᱦᱩᱭᱩᱜ ᱠᱟᱱᱟ ᱠᱤᱱ ᱢᱤᱫᱴᱟᱝ ᱫᱚᱞ ᱠᱷᱚᱱ ᱡᱤᱛᱠᱟᱹᱨ ᱠᱟᱛᱮ ᱢᱮᱱᱟᱜ ᱠᱤᱱᱟ, ᱚᱱᱟ ᱦᱩᱭᱩᱜ ᱠᱟᱱᱟ ᱵᱤᱡᱮᱯᱤ᱾ ᱵᱤᱡᱮᱯᱤ ᱫᱚ ᱢᱤᱫᱴᱟᱝ ᱟᱨᱮᱥᱮᱥ ᱟᱜ ᱪᱤᱱᱛᱟᱹ ᱫᱷᱟᱨᱟ ᱨᱮ ᱠᱟᱛᱷᱟ ᱪᱟᱞᱟᱜ ᱠᱟᱱᱟ᱾ ᱟᱹᱞᱤᱧᱟᱜ ᱩᱭᱦᱟᱹᱨ ᱛᱮᱫᱚ ᱩᱱᱤ ᱫᱚ ᱟᱹᱠᱤᱱ ᱫᱚ ᱵᱟᱹᱠᱤᱱ ᱢᱮᱱ ᱠᱟᱜᱼᱟ, ᱟᱨᱮᱥᱮᱥ ᱡᱟᱦᱟᱸᱭ ᱞᱟᱹᱭ ᱠᱟᱜᱼᱟ, ᱠᱟᱴᱯᱩᱛᱞᱤ ᱞᱮᱠᱟ ᱠᱤᱱ ᱠᱟᱹᱢᱤ ᱠᱟᱱᱟ, ᱩᱱᱤ ᱡᱟᱦᱟᱸᱭ ᱢᱮᱱᱟ ᱟᱹᱠᱤᱱ ᱚᱱᱟ ᱜᱮᱠᱤᱱ ᱠᱟᱹᱢᱤ ᱠᱟᱱᱟ᱾ ᱛᱚ ᱵᱷᱚᱸᱡᱽ ᱦᱚᱲᱟᱜ ᱥᱣᱟᱵᱷᱤᱢᱟᱱ ᱤᱫᱤ ᱠᱟᱛᱮ ᱫᱚ ᱩᱱᱠᱤᱱ ᱫᱚ ᱚᱱᱟ ᱫᱚ ᱟᱹᱠᱤᱱ ᱫᱚ ᱵᱟᱹᱠᱤᱱ ᱢᱮᱱ ᱟᱠᱟᱫᱼᱟ᱾ ᱩᱱᱠᱤᱱ ᱫᱚ ᱵᱤᱡᱮᱯᱤ ᱭᱟᱜ ᱠᱟᱛᱷᱟ ᱤᱫᱤ ᱠᱟᱛᱮ, ᱵᱤᱡᱮᱯᱤ ᱭᱟᱜ ᱮᱡᱮᱱᱰᱟ ᱫᱚ ᱱᱚᱣᱟ ᱠᱟᱱᱟ ᱡᱮ ᱯᱚᱧᱪᱚᱢ ᱚᱱᱩᱥᱩᱪᱤ ᱡᱟᱭᱜᱟ ᱦᱩᱭᱩᱜ ᱠᱟᱱᱟ ᱢᱚᱭᱩᱨᱵᱷᱚᱸᱡᱽ᱾ ᱯᱚᱧᱪᱚᱢ ᱚᱱᱩᱥᱩᱪᱤ ᱡᱟᱭᱜᱟ ᱡᱩᱫᱤ ᱟᱵᱚ ᱵᱚ ᱦᱟᱹᱴᱤᱧᱟ, ᱛᱤᱱᱟᱹᱜ ᱜᱟᱱ ᱱᱮᱠᱥᱴ ᱟᱨ ᱫᱩᱦᱲᱟᱹ ᱡᱩᱫᱤ ᱥᱮᱱᱥᱟᱥ ᱦᱩᱭᱩᱜᱼᱟ, ᱟᱵᱚ ᱛᱤᱱᱟᱹᱜ ᱦᱚᱲ ᱠᱚ ᱥᱮᱞᱮᱫᱚᱜ ᱠᱟᱱᱟ, ᱛᱤᱱᱟᱹᱜ ᱠᱚ ᱵᱷᱮᱜᱮᱫᱚᱜ ᱠᱟᱱᱟ, ᱚᱱᱟ ᱦᱤᱥᱟᱹᱵ ᱛᱮ ᱟᱵᱚᱨᱮᱱ ᱟᱹᱫᱤᱵᱟᱹᱥᱤ ᱠᱚ ᱦᱤᱥᱟᱹᱵᱚᱜᱼᱟ᱾ ᱚᱱᱟ ᱯᱚᱨᱮ ᱯᱚᱧᱪᱚᱢ ᱚᱱᱩᱥᱩᱪᱤ ᱟᱨ ᱥᱚᱥᱴᱷᱚ ᱚᱱᱩᱥᱩᱪᱤ ᱨᱮ ᱟᱨ ᱫᱩᱦᱲᱟᱹ ᱛᱮᱵᱚ ᱦᱤᱥᱟᱹᱵᱚᱜᱼᱟ᱾ ᱚᱱᱟ ᱠᱷᱟᱱ ᱫᱚ ᱵᱤᱡᱮᱯᱤ ᱧᱮᱞ ᱵᱚᱱᱟᱭ, ᱛᱤᱱ ᱡᱚᱦᱚᱜ ᱟᱹᱫᱤᱵᱟᱹᱥᱤ ᱠᱚ ᱟᱵᱚ ᱦᱤᱥᱟᱹᱵ ᱨᱮ ᱠᱚᱢ ᱵᱚ ᱦᱤᱡᱩᱜᱼᱟ, ᱮᱱᱠᱷᱟᱱ ᱫᱚ ᱟᱵᱚ ᱚᱸᱰᱮ ᱠᱷᱚᱱ ᱜᱮ ᱟᱹᱫᱤᱵᱟᱹᱥᱤ ᱠᱚ ᱜᱩᱰᱟᱹᱣ ᱵᱚᱱ ᱨᱮᱭᱟᱜ ᱩᱱᱤᱭᱟᱜ ᱢᱤᱫᱴᱟᱝ ᱡᱳᱡᱚᱱᱟ ᱠᱟᱱᱟ᱾ ᱱᱚᱣᱟ ᱫᱚ ᱴᱷᱟᱹᱣᱠᱟᱹ ᱠᱟᱛᱷᱟ ᱟᱹᱞᱤᱧ ᱱᱚᱣᱟ ᱞᱤᱧ ᱞᱟᱹᱭᱟ᱾ ᱡᱮᱦᱮᱛᱩ ᱟᱹᱵᱤᱱ ᱧᱮᱞ ᱵᱤᱱ, ᱱᱤᱛᱚᱜ ᱥᱤᱨᱟᱹ ᱢᱚᱱᱛᱨᱤ ᱢᱮᱱᱟᱭᱟ ᱢᱳᱦᱚᱱ ᱢᱟᱹᱡᱷᱤ, ᱩᱱᱤ ᱦᱚᱸ ᱢᱤᱫᱴᱟᱝ ᱟᱹᱫᱤᱵᱟᱹᱥᱤ ᱠᱟᱱᱟᱭ, ᱡᱟᱦᱟᱸ ᱪᱮᱛᱟᱱ ᱨᱮ ᱫᱤᱞᱞᱤ ᱨᱮ ᱟᱠᱚ ᱠᱚ ᱡᱟᱦᱟᱸ ᱞᱮᱠᱟ ᱠᱚ ᱱᱤᱨᱫᱮᱥᱟᱭ ᱠᱟᱱᱟ ᱚᱱᱠᱟ ᱜᱮ ᱠᱟᱹᱢᱤ ᱠᱟᱱᱟᱭ᱾ ᱟᱵᱚ ᱱᱩᱭ ᱱᱚᱵᱚᱪᱚᱨᱚᱱ ᱢᱟᱹᱡᱷᱤ ᱦᱚᱸ ᱡᱟᱦᱟᱸ ᱞᱮᱠᱟ ᱫᱤᱞᱞᱤ ᱠᱷᱚᱱ ᱠᱚ ᱢᱮᱛᱟᱭ ᱠᱟᱱᱟ ᱚᱱᱠᱟ ᱜᱮ ᱠᱟᱹᱢᱤ ᱠᱟᱱᱟᱭ᱾ ᱟᱹᱵᱤᱱ ᱱᱤᱛᱚᱜ ᱧᱮᱞᱟᱵᱤᱱ, ᱚᱠᱟ ᱦᱤᱞᱳᱜ ᱠᱷᱚᱱ ᱮᱢᱯᱤ ᱫᱟᱲᱮ ᱠᱟᱱᱟ, ᱟᱹᱵᱤᱱ ᱵᱷᱚᱸᱡᱽ ᱫᱤᱥᱚᱢ ᱨᱮ ᱚᱠᱟ ᱚᱠᱟ ᱡᱟᱭᱜᱟ ᱨᱮ ᱟᱡ ᱮ ᱫᱟᱬᱟ ᱟᱠᱟᱫ, ᱚᱠᱚᱭ ᱠᱚ ᱯᱟᱵᱽᱞᱤᱠ ᱢᱤᱴᱤᱝ ᱮ ᱠᱚᱨᱟᱣ ᱟᱠᱟᱫ, ᱟᱹᱵᱤᱱ ᱵᱤᱱ ᱞᱟᱹᱭ ᱫᱟᱲᱮᱭᱟᱜᱼᱟ? ᱦᱚᱸ, ᱱᱚᱣᱟ ᱡᱤᱱᱤᱥ ᱟᱹᱞᱤᱧᱟᱜ ᱵᱟᱲᱟᱭ ᱨᱮ ᱠᱚᱨᱟᱣ ᱟᱠᱟᱫ, ᱚᱠᱟᱨᱮ ᱟᱨᱮᱥᱮᱥ ᱥᱚᱝᱜᱷᱚᱭ ᱠᱚᱨᱟᱣ ᱟᱠᱟᱫ, ᱥᱤᱥᱩ ᱢᱚᱱᱫᱤᱨ ᱠᱚ ᱢᱮᱱᱟᱜᱼᱟ, ᱚᱱᱟ ᱠᱚᱨᱮ ᱪᱟᱞᱟᱜ ᱠᱟᱱᱟᱭ᱾ ᱟᱨᱮᱥᱮᱥ ᱟᱜ ᱮᱠᱞᱚᱵᱽᱵᱚ ᱥᱠᱩᱞ ᱚᱠᱟ ᱠᱚᱨᱮ ᱢᱮᱱᱟᱜᱼᱟ, ᱚᱱᱟ ᱠᱚᱨᱮ ᱪᱟᱞᱟᱜ ᱠᱟᱱᱟᱭ᱾ ᱫᱤᱠᱩ ᱠᱚᱣᱟᱜ, ᱪᱷᱟᱹᱛᱤᱠ ᱠᱚᱣᱟᱜ ᱡᱟᱦᱟᱸ ᱢᱚᱱᱫᱤᱨ ᱠᱚ ᱢᱮᱱᱟᱜᱼᱟ, ᱚᱠᱟ ᱠᱚᱨᱮ ᱠᱚ ᱵᱮᱱᱟᱣᱟ, ᱚᱱᱟ ᱠᱚᱨᱮ ᱪᱟᱞᱟᱜ ᱠᱟᱱᱟ᱾ ᱢᱮᱱᱠᱷᱟᱱ ᱟᱵᱚᱨᱮᱱ ᱦᱚᱲ, ᱱᱚᱰᱮᱱ ᱠᱚ ᱯᱚᱨᱡᱟ ᱡᱟᱦᱟᱸᱭ ᱢᱮᱱᱟᱜ ᱠᱚᱣᱟ, ᱟᱹᱫᱤᱵᱟᱹᱥᱤ ᱠᱚ ᱞᱟᱹᱜᱤᱫ ᱱᱤᱛ ᱵᱷᱳᱨ ᱟᱹᱞᱤᱧᱟᱜ ᱱᱚᱡᱚᱨ ᱨᱮᱫᱚ ᱚᱠᱟ ᱴᱷᱮᱱ ᱦᱚᱸ ᱯᱚᱨᱡᱟ ᱴᱷᱮᱱ ᱫᱚ ᱟᱹᱣᱨᱤ ᱥᱮᱴᱮᱨᱚᱜᱼᱟᱭ ᱮᱢᱯᱤ ᱠᱚᱨᱮ᱾ ᱛᱮᱬᱩ ᱟᱹᱞᱤᱧᱟᱜ ᱩᱭᱦᱟᱹᱨ, ᱩᱱᱤ ᱫᱚ ᱟᱡ ᱫᱚᱠᱚ ᱮᱱᱮᱡ ᱮ ᱠᱟᱱᱟ, ᱟᱡ ᱱᱤᱡᱮ ᱛᱮᱫᱚ ᱚᱱᱟ ᱫᱚ ᱪᱮᱫ ᱦᱚᱸ ᱵᱟᱭ ᱞᱟᱹᱭ ᱫᱟᱲᱮᱭᱟᱜᱼᱟ᱾ ᱮᱱᱛᱮ ᱠᱷᱟᱱ ᱜᱚᱢᱠᱮ, ᱱᱤᱛᱚᱜ ᱱᱚᱣᱟ ᱡᱩᱫᱤ ᱦᱟᱹᱴᱤᱧ ᱞᱮᱱᱠᱷᱟᱱ ᱪᱮᱫ ᱮᱴᱠᱮᱴᱚᱬᱮ ᱢᱮᱱᱟᱜ ᱟᱠᱟᱫᱟ? ᱥᱟᱱᱟᱢ ᱦᱚᱲ ᱵᱟᱰᱟᱭ ᱥᱟᱱᱟ ᱠᱚᱣᱟ, ᱢᱚᱭᱩᱨᱵᱷᱚᱸᱡᱽ ᱵᱟᱝ ᱦᱟᱹᱴᱤᱧ ᱨᱮᱱᱟᱜ ᱱᱩᱱᱟᱹᱝ ᱚᱨᱟᱡᱤᱛ ᱪᱮᱫᱟᱜ? ᱪᱮᱫᱟᱜ ᱢᱮᱱᱠᱷᱟᱱ ᱪᱮᱫᱟᱜ ᱦᱚᱲ ᱵᱟᱝ ᱠᱚ ᱥᱚᱢᱚᱨᱛᱷᱚᱱᱮᱜᱼᱟ ᱪᱮ ᱟᱭᱢᱟ ᱡᱟᱭᱜᱟ ᱨᱮ ᱵᱤᱨᱩᱫᱷ ᱦᱚᱸ ᱧᱮᱞᱚᱜᱚᱜ ᱠᱟᱱᱟ ᱵᱟᱹᱭ ᱵᱟᱹᱭ ᱛᱮ ᱱᱤᱛᱚᱜ? ᱪᱮᱫᱟᱜ ᱥᱮ ᱱᱚᱣᱟ ᱥᱟᱛᱟᱢ ᱪᱮ ᱱᱚᱣᱟ ᱠᱟᱛᱷᱟ ᱪᱟᱨᱪᱟ ᱛᱮ ᱦᱮᱡ ᱮᱱ ᱛᱟᱭᱚᱢ ᱥᱟᱱᱟᱢ ᱵᱩᱫᱽᱫᱷᱤᱡᱤᱵᱤ ᱠᱚᱣᱟᱜ ᱨᱤᱭᱮᱠᱥᱚᱱ ᱟᱭᱢᱟ ᱨᱚᱠᱚᱢᱟᱜ ᱧᱮᱞᱚᱜᱚᱜ ᱠᱟᱱᱟ᱾ ᱛᱚᱵᱮ ᱱᱚᱣᱟ ᱦᱟᱹᱴᱤᱧ ᱞᱮᱱᱠᱷᱟᱱ ᱪᱮᱫ ᱞᱚᱥ ᱢᱮᱱᱟᱜ ᱟᱠᱟᱫ? ᱟᱹᱫᱤᱵᱟᱹᱥᱤ ᱠᱚ ᱪᱮᱫ ᱠᱚ ᱚᱸᱰᱮ ᱠᱷᱚᱱ ᱠᱚ ᱞᱚᱥᱚᱜᱼᱟ ᱪᱮ ᱛᱟᱦᱮᱱ ᱢᱮᱥᱟ ᱡᱩᱫᱤ ᱛᱟᱦᱮᱱᱟ ᱢᱤᱫ ᱴᱷᱮᱱ, ᱮᱱᱠᱷᱟᱱ ᱟᱠᱚᱣᱟᱜ ᱪᱮᱫ ᱞᱟᱵᱷ ᱦᱩᱭᱩᱜᱚᱜᱼᱟ? ᱱᱚᱣᱟ ᱪᱮᱛᱟᱱ ᱛᱮ ᱠᱷᱟᱴᱚ ᱠᱟᱛᱷᱟ ᱵᱤᱱ ᱫᱚᱦᱚᱭᱟ᱾ ᱧᱮᱞ ᱵᱤᱱ, ᱞᱟᱵᱷ ᱫᱚ ᱡᱟᱦᱟᱸ ᱞᱮᱠᱟ ᱢᱚᱭᱩᱨᱵᱷᱚᱸᱡᱽ ᱢᱤᱫᱴᱮᱱ ᱡᱤᱞᱟ ᱛᱟᱦᱮᱸ ᱠᱟᱱᱟ, ᱡᱟᱦᱟᱸ ᱞᱮᱠᱟ ᱢᱮᱱᱟᱜ ᱵᱚᱱᱟ, ᱟᱹᱰᱤ ᱱᱟᱯᱟᱭ ᱢᱮᱱᱟᱜ ᱵᱚᱱᱟ, ᱟᱹᱰᱤ ᱨᱟᱹᱥᱠᱟᱹ ᱨᱮ᱾ ᱛᱤᱱ ᱡᱚᱦᱚᱜ ᱨᱟᱡᱽᱡᱚ ᱛᱟᱦᱮᱸ ᱠᱟᱱᱟ, ᱩᱱ ᱡᱚᱦᱚᱜ ᱫᱚ ᱟᱨᱦᱚᱸ ᱱᱟᱯᱟᱭ ᱨᱮᱵᱚ ᱛᱟᱦᱮᱸ ᱠᱟᱱᱟ᱾ ᱪᱤᱠᱟᱹᱛᱮ ᱱᱤᱡᱮᱨᱟᱜ ᱥᱟᱫᱷᱤᱱ ᱨᱮᱵᱚ ᱛᱟᱦᱮᱸ ᱠᱟᱱᱟ, ᱱᱤᱡᱮ ᱟᱹᱫᱤᱵᱟᱹᱥᱤ ᱟᱠᱚ ᱡᱟᱦᱟᱸ ᱞᱮᱠᱟ ᱠᱚ ᱪᱟᱦᱟᱣᱮᱫ ᱛᱟᱦᱮᱸᱫ᱾ ᱟᱹᱵᱤᱱ ᱧᱮᱞ ᱵᱤᱱ, ᱵᱷᱚᱸᱡᱽ ᱨᱟᱡᱟ ᱫᱚ ᱟᱹᱫᱤᱵᱟᱹᱥᱤ ᱨᱮᱭᱟᱜ ᱠᱟᱪᱟᱭ ᱦᱚᱨᱚᱜᱮᱫ ᱛᱟᱦᱮᱸᱫ, ᱟᱹᱫᱤᱵᱟᱹᱥᱤ ᱞᱩᱜᱽᱲᱤ ᱦᱚᱨᱚᱜ ᱠᱟᱛᱮ ᱫᱟᱬᱟᱱ ᱠᱟᱱ ᱛᱟᱦᱮᱸᱫ, ᱚᱨᱛᱷᱟᱛ ᱟᱹᱫᱤᱵᱟᱹᱥᱤ ᱠᱚ ᱥᱟᱞᱟᱜ ᱩᱱᱤ ᱫᱚᱭ ᱫᱟᱬᱟᱱ ᱠᱟᱱ ᱛᱟᱦᱮᱸᱫ᱾ ᱟᱹᱞᱤᱧ ᱢᱤᱫᱴᱟᱝ ᱞᱤᱧ ᱧᱮᱞᱮᱫ ᱛᱟᱦᱮᱸᱫ, 1600 ᱢᱟᱹᱥᱤᱭᱟ ᱨᱮ ᱥᱟᱛᱟᱨᱤ ᱢᱚᱦᱟᱨᱟᱡᱽ ᱢᱤᱫᱴᱟᱝ ᱛᱟᱦᱮᱸ ᱠᱟᱱᱟᱭ, ᱥᱟᱛᱟᱨᱤ ᱢᱚᱦᱟᱨᱟᱡᱽ, ᱥᱟᱱᱛᱟᱲᱤ ᱢᱚᱦᱟᱨᱟᱡᱽ ᱦᱚᱸᱠᱚ ᱢᱮᱛᱟᱭᱟ ᱩᱱᱤ ᱫᱚ᱾ ᱩᱱᱤ ᱫᱚ ᱥᱟᱱᱛᱟᱲ ᱞᱮᱠᱟ ᱥᱟᱱᱛᱟᱲ ᱠᱩᱲᱤ ᱢᱤᱫᱴᱟᱝ ᱵᱟᱯᱞᱟ ᱞᱮᱱᱟᱭ᱾ ᱛᱚ 1600 ᱥᱟᱢᱛᱷᱤᱝ ᱚᱱᱠᱟ ᱵᱟᱹᱞᱤᱧ ᱩᱭᱦᱟᱹᱨᱮᱜᱼᱟ᱾ ᱛᱚ ᱩᱱᱤ ᱫᱚ ᱟᱹᱵᱤᱱ ᱧᱮᱞ ᱵᱤᱱ, ᱟᱵᱚ ᱫᱚ ᱟᱵᱚᱣᱟᱜ ᱥᱟᱫᱷᱤᱱ, ᱟᱵᱚᱣᱟᱜ ᱡᱟᱦᱟᱸ ᱞᱮᱠᱟᱛᱮ ᱨᱟᱭᱨᱤᱛ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱞᱮᱠᱟ ᱛᱮᱵᱚ ᱪᱟᱹᱞᱩᱜ ᱠᱟᱱᱟ᱾ ᱟᱹᱵᱤᱱ ᱯᱚᱧᱪᱚᱢ ᱚᱱᱩᱥᱩᱪᱤ ᱡᱟᱹᱛᱤ, ᱥᱚᱨᱤ, ᱡᱟᱹᱛᱤᱧ ᱢᱮᱱᱟ, ᱡᱤᱞᱟ, ᱚᱱᱟ ᱡᱤᱞᱟ ᱨᱮ ᱡᱟᱦᱟᱸ ᱟᱹᱫᱤᱵᱟᱹᱥᱤ ᱠᱚᱣᱟᱜ ᱨᱟᱡᱽ, ᱟᱹᱫᱤᱵᱟᱹᱥᱤ ᱯᱮᱥᱟ ᱠᱟᱹᱱᱩᱱ ᱞᱟᱹᱜᱤᱫ ᱞᱟᱹᱜᱩ ᱟᱠᱟᱫ ᱥᱚᱨᱠᱟᱨ, ᱚᱨᱛᱷᱟᱛ ᱟᱹᱫᱤᱵᱟᱹᱥᱤ ᱜᱨᱟᱢ ᱥᱚᱵᱷᱟ ᱨᱮ ᱡᱟᱦᱟᱸ ᱠᱚ ᱯᱟᱥᱟ, ᱚᱱᱟ ᱞᱮᱠᱟᱛᱮ ᱟᱠᱚᱣᱟᱜ ᱥᱟᱥᱚᱱ ᱟᱹᱭᱤᱱ ᱠᱟᱹᱱᱩᱱ ᱵᱮᱱᱟᱣᱟ᱾ ᱟᱹᱵᱤᱱ ᱦᱟᱸᱜ ᱵᱮᱥ ᱴᱷᱤᱠ ᱩᱭᱦᱟᱹᱨ ᱵᱤᱱ᱾ ᱮᱠᱟᱞ᱾ ᱮᱠᱟᱞ, ᱮᱠᱟᱞ᱾ ᱮᱱᱛᱮ ᱠᱷᱟᱱ ᱜᱚᱢᱠᱮ, ᱱᱚᱣᱟ ᱪᱮᱛᱟᱱ ᱨᱮ ᱠᱩᱠᱞᱤ ᱦᱚᱸ ᱦᱤᱡᱩᱜᱚᱜ ᱠᱟᱱᱟ᱾ ᱟᱭᱢᱟ ᱦᱚᱲ ᱠᱚ ᱢᱮᱱ ᱮᱫᱟ, ᱛᱮᱦᱮᱧ ᱡᱮᱮᱢᱮᱢ ᱡᱟᱦᱟᱸ ᱨᱮ ᱥᱚᱨᱠᱟᱨ ᱢᱮᱱᱟᱜ ᱟᱠᱟᱫᱮᱭᱟ, ᱚᱸᱰᱮ ᱦᱚᱸᱛᱚ ᱯᱮᱥᱟ ᱠᱟᱹᱱᱩᱱ ᱵᱟᱝ ᱮ ᱞᱟᱹᱜᱩ ᱟᱠᱟᱫᱼᱟ᱾ ᱳᱰᱤᱥᱟ ᱨᱮ ᱛᱮᱦᱮᱧ ᱩᱱᱤᱭᱟᱜ ᱫᱚᱞ ᱪᱮ ᱚᱱᱟ ᱱᱮᱛᱨᱩᱛᱛᱚ ᱛᱮ ᱪᱟᱞᱟᱜ ᱠᱟᱱ ᱨᱟᱡᱽᱟᱹᱨᱤ ᱱᱮᱛᱟ ᱠᱚ ᱛᱟᱵᱚᱱ, ᱱᱩᱠᱩ ᱦᱚᱸ ᱛᱮᱦᱮᱧ ᱱᱚᱣᱟ ᱠᱟᱛᱷᱟ ᱱᱚᱰᱮ ᱠᱚ ᱨᱟᱠᱟᱵ ᱮᱫᱟ᱾ ᱮᱱᱠᱷᱟᱱ ᱪᱮᱫᱟᱜ ᱱᱚᱣᱟ ᱠᱚ ᱱᱚᱝᱠᱟ ᱛᱟᱦᱮᱱ ᱠᱟᱱᱟ? ᱟᱨ ᱡᱟᱦᱟᱸ ᱛᱮᱦᱮᱧ ᱰᱮᱵᱷᱞᱚᱯ ᱨᱮᱱᱟᱜ ᱠᱟᱛᱷᱟ ᱦᱩᱭᱩᱜ, ᱵᱟᱝᱠᱷᱟᱱ ᱥᱟᱱᱟᱢ ᱞᱮᱠᱟᱱᱟᱜ ᱠᱟᱹᱢᱤ ᱦᱚᱨᱟ ᱧᱮᱞᱚᱜ, ᱢᱮᱱᱠᱷᱟᱱ ᱚᱠᱛᱚ ᱛᱤᱨᱮ ᱛᱟᱦᱮᱱᱟ, ᱮᱱᱠᱷᱟᱱ ᱩᱱ ᱚᱠᱛᱚ ᱨᱮ ᱱᱚᱣᱟ ᱠᱚ ᱡᱤᱱᱤᱥ ᱵᱟᱝ ᱜᱮ ᱦᱩᱭᱩᱜᱚᱜ ᱠᱟᱱᱟ᱾ ᱡᱮᱛᱮ ᱵᱮᱲᱮ ᱩᱱᱤ ᱫᱚᱞ ᱦᱚᱸ ᱡᱮᱛᱮ ᱵᱮᱲᱮ ᱢᱤᱫᱴᱟᱝ ᱨᱟᱡᱽᱟᱹᱨᱤ ᱴᱷᱤᱠ ᱚᱱᱟ ᱦᱩᱫᱟᱹ ᱛᱮ ᱥᱮᱴᱮᱨᱚᱜᱼᱟ, ᱮᱱᱠᱷᱟᱱ ᱴᱷᱤᱠ ᱚᱱᱠᱟᱱᱟᱜ ᱠᱟᱹᱢᱤ ᱵᱟᱝ ᱧᱮᱞᱚᱜᱚᱜ ᱠᱟᱱᱟ᱾ ᱱᱚᱣᱟ ᱠᱚ ᱤᱫᱤ ᱠᱟᱛᱮ ᱦᱚᱸ ᱢᱤᱫ ᱵᱟᱨ ᱦᱚᱲ ᱱᱚᱝᱠᱟ ᱠᱚ ᱞᱟᱹᱭᱟ, ᱟᱹᱵᱤᱱ ᱪᱮᱫ ᱞᱮᱠᱟ ᱵᱤᱱ ᱢᱚᱱᱮᱭᱟ? ᱧᱮᱞ ᱵᱤᱱ ᱵᱚᱭᱦᱟ, ᱱᱤᱛᱚᱜ ᱱᱚᱝᱠᱟ ᱠᱟᱱᱟ, ᱟᱹᱵᱤᱱ ᱧᱮᱞ ᱵᱤᱱ, ᱡᱷᱟᱲᱠᱷᱚᱸᱰ ᱥᱚᱨᱠᱟᱨ ᱪᱟᱞᱟᱣᱮᱱ ᱥᱮᱥᱚᱱ ᱨᱮ ᱩᱱᱤ ᱟᱵᱚ ᱥᱟᱨᱱᱟ ᱫᱷᱚᱨᱚᱢ ᱠᱳᱰ ᱞᱟᱹᱜᱩ ᱠᱷᱟᱹᱛᱤᱨ ᱯᱟᱥ ᱠᱟᱛᱮ, ᱟᱡ ᱵᱤᱫᱷᱟᱱ ᱥᱚᱵᱷᱟ ᱨᱮ ᱯᱟᱥ ᱠᱟᱛᱮ ᱯᱟᱨᱞᱟᱢᱮᱱᱴ ᱮ ᱵᱷᱮᱡᱟ ᱠᱮᱫ᱾ ᱦᱮᱸ᱾ ᱟᱹᱵᱤᱱ ᱢᱚᱴᱟᱢᱩᱴᱤ ᱟᱹᱫᱤᱵᱟᱹᱥᱤ ᱠᱚ ᱟᱠᱚᱣᱟᱜ ᱫᱷᱚᱨᱚᱢ ᱨᱮᱭᱟᱜ ᱠᱟᱛᱷᱟᱭ ᱞᱟᱹᱭᱟ, ᱟᱹᱫᱤᱵᱟᱹᱥᱤ ᱠᱚᱣᱟᱜ ᱚᱞ, ᱟᱹᱵᱤᱱ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱪᱟᱨᱪᱟᱭᱮᱫᱼᱟ, ᱡᱟᱦᱟᱸ ᱞᱮᱠᱟᱭ ᱠᱟᱹᱢᱤ ᱠᱟᱱᱟ, ᱟᱹᱵᱤᱱ ᱡᱩᱫᱤ ᱡᱷᱟᱲᱠᱷᱚᱸᱰ ᱢᱤᱫ ᱫᱷᱟᱣ ᱵᱤᱱ ᱫᱟᱬᱟ ᱟᱹᱜᱩᱭᱟ, ᱟᱹᱵᱤᱱ ᱵᱤᱱ ᱵᱟᱰᱟᱭ ᱫᱟᱲᱮᱭᱟᱜᱼᱟ ᱟᱹᱫᱤᱵᱟᱹᱥᱤ ᱠᱚ ᱞᱟᱹᱜᱤᱫ ᱪᱮᱫ ᱠᱟᱹᱢᱤ ᱠᱟᱱᱟ ᱢᱮᱱᱛᱮ᱾ ᱟᱹᱫᱤᱵᱟᱹᱥᱤ ᱠᱚᱣᱟᱜ ᱡᱟᱦᱮᱨ ᱨᱮᱭᱟᱜ ᱰᱮᱵᱷᱞᱚᱯᱢᱮᱱᱴ ᱮᱦᱚᱵ ᱠᱟᱛᱮ ᱟᱹᱫᱤᱵᱟᱹᱥᱤ ᱠᱚᱣᱟᱜ ᱠᱩᱲᱤ ᱦᱚᱯᱚᱱ ᱠᱚᱣᱟᱜ ᱰᱮᱵᱷᱞᱚᱯᱢᱮᱱᱴ ᱡᱟᱦᱟᱸ ᱞᱮᱠᱟ ᱠᱤᱱ ᱢᱮᱱ ᱟᱠᱟᱫ, ᱚᱱᱟ ᱞᱮᱠᱟ ᱠᱟᱹᱢᱤ ᱦᱩᱭ ᱟᱠᱟᱱᱟ᱾ ᱱᱚᱰᱮᱱᱟᱜ ᱠᱟᱛᱷᱟ ᱨᱟᱠᱟᱵ ᱠᱟᱱᱟ ᱩᱰᱤᱥᱟ ᱯᱚᱱᱚᱛ ᱨᱮᱭᱟᱜ ᱟᱭᱤᱱ ᱠᱟᱹᱱᱩᱱ, ᱱᱚᱰᱮᱱᱟᱜ ᱱᱤᱛᱤ ᱱᱤᱭᱚᱢ, ᱱᱚᱰᱮᱱᱟᱜ ᱡᱳᱡᱚᱱᱟ ᱚᱸᱰᱮ ᱠᱷᱚᱱ ᱱᱟᱥᱮᱱᱟᱜ ᱟᱞᱟᱜᱽ ᱜᱮᱭᱟ᱾ ᱚᱱᱟ ᱟᱞᱟᱜᱽ ᱤᱫᱤ ᱠᱟᱛᱮ ᱜᱮ ᱟᱵᱚ ᱡᱟᱦᱟᱸ ᱞᱮᱠᱟ ᱢᱮᱱᱟᱜ ᱵᱚᱱᱟ, ᱚᱱᱟ ᱤᱫᱤ ᱠᱟᱛᱮ ᱜᱮ ᱱᱤᱛᱚᱜ ᱩᱰᱤᱥᱟ ᱯᱚᱱᱚᱛ ᱨᱮᱭᱟᱜ ᱡᱚᱛᱚ ᱠᱷᱚᱱ ᱢᱟᱨᱟᱝ ᱡᱤᱞᱟ ᱦᱩᱭᱩᱜ ᱠᱟᱱᱟ ᱵᱷᱚᱸᱡᱽ᱾ ᱚᱱᱟ ᱢᱟᱨᱟᱝ ᱡᱤᱞᱟ ᱵᱷᱚᱸᱡᱽ ᱨᱮ ᱵᱟᱹᱲᱛᱤ ᱠᱟᱭᱛᱮ ᱟᱵᱚ ᱢᱮᱱᱟᱜ ᱵᱚᱱᱟ ᱮᱠᱮᱱ ᱟᱹᱫᱤᱵᱟᱹᱥᱤ ᱠᱚ᱾ ᱟᱫᱚ ᱟᱹᱫᱤᱵᱟᱹᱥᱤ ᱫᱚ ᱡᱟᱦᱟᱸ ᱞᱮᱠᱟ ᱢᱮᱱᱟᱜ ᱵᱚᱱᱟ, ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱡᱟᱦᱟᱸ ᱵᱚ ᱟᱫ ᱟᱠᱟᱫ ᱱᱚᱰᱮ ᱠᱷᱚᱱ, ᱚᱱᱟ ᱧᱟᱢ ᱨᱩᱣᱟᱹᱲ ᱞᱟᱹᱜᱤᱫ ᱛᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱢᱚᱭᱩᱨᱵᱷᱚᱸᱡᱽ, ᱩᱲᱤᱥᱥᱟ ᱯᱨᱚᱫᱮᱥ, not Jharkhand state, ᱚᱱᱟ ᱠᱟᱛᱷᱟ ᱫᱚ ᱦᱟᱸᱜ ᱵᱟᱹᱞᱤᱧ ᱞᱟᱹᱭᱟ᱾ ᱛᱟᱦᱞᱮ ᱵᱷᱚᱸᱡᱽ ᱫᱤᱥᱚᱢ ᱨᱮᱱ ᱡᱟᱦᱟᱸ ᱡᱷᱟᱲᱠᱷᱚᱸᱰ ᱟᱵᱚ ᱢᱤᱫᱴᱟᱝ ᱫᱚᱞ ᱢᱮᱱᱟᱜᱼᱟ, ᱨᱟᱡᱽᱟᱹᱨᱤ ᱫᱚᱞᱮ ᱢᱮᱱᱮᱜᱼᱟ, ᱛᱚ ᱥᱚᱛᱚᱱᱛᱨᱚ ᱵᱟᱭ ᱢᱮᱱᱮᱜᱼᱟ ᱡᱮ ᱵᱟᱝᱟ ᱱᱚᱣᱟ ᱵᱷᱚᱸᱡᱽ ᱫᱤᱥᱚᱢ ᱫᱚ ᱦᱟᱸᱰᱮ ᱢᱮᱥᱟᱜᱼᱟᱭ᱾ ᱵᱷᱚᱸᱡᱽ ᱫᱤᱥᱚᱢ ᱫᱚ, ᱟᱵᱚ ᱫᱚ ᱵᱷᱚᱸᱡᱽ ᱨᱮᱭᱟᱜ ᱥᱚᱛᱚᱱᱛᱨᱚ ᱢᱤᱫᱴᱟᱝ ᱨᱟᱡᱽᱡᱚ ᱫᱚᱨᱠᱟᱨ᱾ ᱟᱵᱚ ᱫᱚ ᱢᱤᱫᱴᱟᱝ ᱥᱚᱛᱚᱱᱛᱨᱚ ᱟᱹᱫᱤᱵᱟᱹᱥᱤ ᱨᱟᱡᱽᱡᱚ ᱨᱮᱭᱟᱜ ᱢᱟᱱᱭᱚᱛᱟ ᱫᱚᱨᱠᱟᱨ᱾ ᱚᱱᱟ ᱤᱫᱤ ᱠᱟᱛᱮ ᱜᱮ ᱱᱟᱦᱟᱜ ᱢᱤᱫᱴᱟᱝ ᱡᱳᱨ ᱵᱚ ᱥᱟᱵ ᱟᱠᱟᱫᱼᱟ ᱱᱤᱛᱚᱜ᱾ ᱟᱨ ᱱᱤᱛᱚᱜ ᱫᱚ ᱟᱨ ᱡᱟᱦᱟᱸ ᱠᱷᱚᱱ ᱜᱮ ᱟᱹᱵᱤᱱ ᱥᱳᱥᱟᱞ ᱫᱚᱞ ᱦᱚᱸ, ᱡᱮᱢᱛᱤ ᱯᱮᱥᱟ ᱠᱟᱛᱷᱟ ᱵᱤᱱ ᱢᱮᱱᱟ, ᱢᱟᱥᱟ ᱠᱟᱛᱷᱟ ᱵᱤᱱ ᱢᱮᱱᱟ, ᱟᱨ ᱱᱤᱛᱚᱜ ᱫᱚ ᱨᱟᱡᱽᱟᱹᱨᱤ ᱫᱚᱞ ᱱᱤᱛᱚᱜ, ᱟᱨ ᱨᱟᱡᱽᱟᱹᱨᱤ ᱫᱚᱞ ᱟᱵᱚ ᱱᱟᱦᱟᱜ ᱡᱷᱟᱲᱠᱷᱚᱸᱰ ᱢᱩᱠᱛᱤ ᱢᱳᱨᱪᱟ ᱱᱤᱛᱚᱜ ᱮ ᱢᱮᱱᱮᱫᱼᱟ ᱡᱮ ᱡᱷᱟᱲᱠᱷᱚᱸᱰ ᱟᱵᱚ ᱢᱚᱭᱩᱨᱵᱷᱚᱸᱡᱽ ᱥᱴᱮᱴ ᱫᱚᱨᱠᱟᱨ᱾ ᱟᱨ ᱵᱟᱠᱚ ᱢᱮᱱᱟ ᱵᱤᱡᱮᱰᱤ ᱫᱚᱞ, ᱵᱟᱠᱚ ᱢᱮᱱᱟ ᱡᱮ ᱟᱵᱚ ᱢᱚᱭᱩᱨᱵᱷᱚᱸᱡᱽ ᱥᱴᱮᱴ ᱵᱮᱱᱟᱣ ᱵᱟᱠᱷᱨᱟ ᱛᱮ᱾ ᱵᱟᱠᱚ ᱢᱮᱱᱟ, ᱵᱤᱡᱮᱯᱤ ᱵᱟᱞᱟ ᱵᱟᱠᱚ ᱢᱮᱱᱟ, ᱩᱱᱠᱩ ᱫᱚ ᱵᱟᱠᱚ ᱪᱟᱦᱟᱣᱟ᱾ ᱪᱮᱫᱟᱜ ᱥᱮ ᱩᱱᱠᱩ ᱫᱚ ᱟᱹᱞᱤᱧ ᱞᱤᱧ ᱢᱮᱱ ᱞᱮᱠᱟ, ᱟᱹᱞᱤᱧ ᱴᱷᱟᱹᱣᱠᱟᱹ ᱫᱷᱟᱨᱟ ᱞᱤᱧ ᱢᱮᱱᱟ, ᱚᱱᱟ ᱫᱚ ᱵᱮᱯᱟᱨᱤ ᱥᱚᱝᱥᱛᱷᱟ ᱠᱟᱱᱟ, ᱵᱤᱡᱽᱱᱮᱥᱢᱮᱱ ᱠᱚ ᱪᱟᱹᱞᱩᱭᱮᱫᱼᱟ᱾ ᱩᱰᱤᱥᱟ ᱟᱠᱚ ᱵᱷᱚᱸᱡᱽ ᱱᱚᱰᱮ ᱠᱷᱚᱱ ᱵᱷᱮᱜᱟᱨᱚᱜᱼᱟ, ᱩᱱᱠᱩ ᱫᱚ ᱛᱤᱥ ᱦᱚᱸ ᱵᱟᱠᱚ ᱪᱟᱦᱟᱣᱟ᱾ ᱠᱮᱵᱚᱞ ᱢᱤᱫᱴᱟᱝ ᱫᱚᱞᱮ ᱪᱟᱦᱟᱣᱟ ᱟᱹᱫᱤᱵᱟᱹᱥᱤᱭᱟᱜ ᱫᱚᱞ, ᱚᱱᱟ ᱦᱩᱭᱩᱜ ᱠᱟᱱᱟ ᱡᱷᱟᱲᱠᱷᱚᱸᱰ ᱢᱩᱠᱛᱤ ᱢᱳᱨᱪᱟ᱾ ᱟᱨ ᱮᱴᱟᱜ ᱫᱚᱞ ᱱᱚᱣᱟ ᱠᱟᱛᱷᱟ ᱫᱚ ᱵᱟᱠᱚ ᱨᱟᱠᱟᱵᱟ᱾ ᱚᱱᱟᱛᱮ ᱵᱟᱫᱽᱫᱷᱚ ᱮᱱᱟ ᱵᱚ ᱡᱮ ᱟᱵᱚ ᱫᱚ ᱟᱵᱚᱣᱟᱜ ᱯᱟᱹᱦᱤᱞ ᱥᱮᱫᱟᱭ ᱡᱟᱦᱟᱸ ᱟᱵᱚᱣᱟᱜ ᱨᱟᱡᱽ ᱛᱟᱦᱮᱸ ᱠᱟᱱᱟ, ᱟᱵᱚᱣᱟᱜ ᱨᱟᱡᱽ ᱟᱵᱚ ᱡᱟᱦᱟᱸ ᱞᱮᱠᱟ ᱵᱚ ᱥᱟᱥᱚᱱᱚᱜ ᱠᱟᱱ ᱛᱟᱦᱮᱸᱫ, ᱚᱱᱟ ᱠᱷᱟᱹᱛᱤᱨ ᱚᱱᱠᱟ ᱜᱮᱵᱚ ᱥᱟᱥᱚᱱᱚᱜ᱾ ᱮᱱᱛᱮ ᱠᱷᱟᱱ ᱟᱹᱵᱤᱱᱟᱜ ᱠᱟᱛᱷᱟ ᱠᱷᱚᱱ ᱡᱟᱦᱟᱸ ᱥᱯᱚᱥᱴ ᱵᱟᱲᱟᱭᱚᱜ ᱠᱟᱱᱟ, ᱡᱟᱦᱟᱸ ᱛᱤᱱᱟᱹᱜ ᱜᱮ ᱨᱟᱡᱽᱟᱹᱨᱤ ᱫᱚᱞ ᱠᱚ ᱢᱮᱱᱟᱜ ᱠᱚᱣᱟ, ᱛᱮᱦᱮᱧ ᱡᱟᱦᱟᱸ ᱛᱤᱱᱟᱹᱜ ᱜᱮ ᱫᱤᱠᱩ ᱜᱟᱫᱮᱞ ᱨᱮ ᱡᱟᱦᱟᱸ ᱥᱮᱬᱟ ᱥᱮᱬᱟ ᱫᱚᱞ ᱠᱚ ᱢᱮᱱᱟᱜᱼᱟ, ᱡᱟᱦᱟᱸ ᱞᱮᱠᱟ ᱵᱤᱡᱮᱯᱤ ᱦᱩᱭᱩᱜ, ᱡᱟᱦᱟᱸ ᱞᱮᱠᱟ ᱴᱤᱮᱢᱥᱤ ᱦᱩᱭᱩᱜ, ᱟᱨ ᱵᱟᱝᱠᱷᱟᱱ ᱟᱭᱢᱟ ᱫᱚᱞ ᱡᱟᱦᱟᱸ ᱢᱮᱱᱟᱜ ᱟᱠᱟᱫ ᱠᱚᱣᱟ, ᱵᱤᱡᱮᱰᱤ ᱦᱩᱭᱩᱜᱚᱜ, ᱡᱟᱦᱟᱸ ᱛᱤᱱᱟᱹᱜ ᱜᱮ ᱫᱚᱞ ᱠᱚ ᱢᱮᱱᱟᱜ ᱠᱚᱣᱟ, ᱢᱮᱱᱠᱷᱟᱱ ᱟᱹᱫᱤᱵᱟᱹᱥᱤ ᱠᱚᱣᱟᱜ ᱵᱷᱟᱹᱞᱟᱹᱭ ᱱᱤᱛ ᱫᱷᱟᱹᱨᱤᱡ ᱛᱮᱦᱚᱸ ᱚᱱᱠᱟᱱᱟᱜ ᱩᱭᱦᱟᱹᱨ ᱵᱷᱟᱵᱽᱱᱟ ᱵᱟᱝ ᱠᱚ ᱫᱚᱦᱚᱭᱮᱫᱼᱟ ᱢᱮᱱᱛᱮ ᱟᱹᱵᱤᱱᱟᱜ ᱠᱟᱛᱷᱟ ᱠᱷᱚᱱ ᱵᱟᱲᱟᱭᱚᱜ ᱠᱟᱱᱟ᱾ ᱥᱤᱫᱷᱟᱹ ᱵᱚᱱ ᱢᱮᱱ ᱜᱚᱫᱟ ᱜᱚᱢᱠᱮ, ᱢᱩᱪᱟᱹᱫ ᱠᱩᱠᱞᱤ ᱛᱟᱦᱮᱱᱟ, ᱛᱮᱦᱮᱧᱟᱜ ᱫᱤᱱ ᱨᱮ ᱡᱟᱦᱟᱸ ᱞᱮᱠᱟ ᱱᱚᱣᱟ ᱵᱟᱹᱭ ᱵᱟᱹᱭᱛᱮ ᱪᱟᱨᱪᱟ ᱨᱮᱱᱟᱜ ᱵᱤᱥᱚᱭ ᱢᱟ ᱥᱟᱹᱨᱤ ᱠᱟᱱ ᱜᱮᱭᱟ, ᱱᱤᱛᱚᱜ ᱡᱮᱮᱢᱮᱢ ᱡᱮᱛᱮ ᱵᱮᱲᱮ ᱱᱚᱣᱟ ᱢᱚᱭᱩᱨᱵᱷᱚᱸᱡᱽ ᱨᱮ ᱥᱟᱸᱜᱮ ᱢᱮᱡᱚᱨᱤᱴᱤ ᱛᱟᱦᱮᱸ ᱠᱟᱱᱟ, ᱟᱡ ᱨᱮᱱ ᱥᱟᱸᱜᱮ ᱮᱢᱮᱞᱮ ᱠᱚ ᱛᱟᱦᱮᱸ ᱠᱟᱱᱟ, ᱩᱱ ᱚᱠᱛᱚ ᱠᱚᱨᱮ ᱦᱚᱸ ᱛᱚ ᱱᱚᱣᱟ ᱠᱚ ᱡᱤᱱᱤᱥ ᱡᱮ ᱛᱮᱦᱮᱧ ᱟᱹᱫᱤᱵᱟᱹᱥᱤ ᱠᱚ ᱩᱛᱱᱟᱹᱜ ᱞᱮᱠᱟᱱᱟᱜ ᱠᱟᱹᱢᱤ ᱦᱚᱨᱟ ᱥᱟᱯᱲᱟᱣ ᱫᱟᱲᱮᱭᱟᱜ ᱠᱮ ᱜᱮᱭᱟ᱾ ᱛᱚᱵᱮ ᱱᱤᱛ ᱫᱷᱟᱹᱨᱤᱡ ᱦᱚᱸ ᱚᱱᱠᱟᱱᱟᱜ ᱨᱚᱬᱚᱱᱤᱛᱤ ᱪᱮ ᱚᱱᱠᱟᱱᱟᱜ ᱠᱟᱹᱢᱤ ᱦᱚᱨᱟ ᱵᱟᱝᱜᱮ ᱧᱮᱞ ᱟᱠᱟᱱᱟ ᱢᱮᱱᱛᱮ ᱢᱤᱫ ᱵᱟᱨ ᱠᱚ ᱞᱟᱹᱭᱟ᱾ ᱤᱞᱮᱠᱥᱚᱱ ᱚᱠᱛᱚ ᱨᱮ ᱵᱚᱱ ᱧᱮᱞ ᱟᱠᱟᱫ ᱠᱚᱣᱟ ᱟᱭᱢᱟ ᱜᱚᱱᱚᱴᱷᱚᱱ ᱠᱚ ᱥᱮᱴᱮᱨᱚᱜᱼᱟ ᱥᱟᱹᱨᱤ, ᱛᱚᱵᱮ ᱢᱤᱫᱴᱟᱝ ᱢᱩভᱢᱮᱱᱴ ᱡᱮᱛᱮ ᱵᱮᱲᱮ ᱵᱟᱹᱭ ᱵᱟᱹᱭ ᱠᱷᱟᱲᱟᱜᱼᱟ, ᱵᱟᱹᱭ ᱵᱟᱹᱭᱛᱮ ᱢᱤᱫ ᱵᱟᱨ ᱠᱚ ᱩᱰᱩᱠᱚᱜᱼᱟ᱾ ᱛᱚᱵᱮ ᱡᱟᱦᱟᱸ ᱞᱮᱠᱟ ᱵᱚᱱ ᱧᱮᱞ ᱜᱚᱫᱟ, ᱵᱤᱡᱮᱯᱤ ᱦᱩᱭᱮᱱ, ᱵᱟᱝᱠᱷᱟᱱ ᱟᱨ ᱛᱮᱦᱮᱧ ᱠᱚᱝᱜᱨᱮᱥ ᱦᱩᱭᱮᱱ, ᱟᱨ ᱟᱭᱢᱟ ᱜᱮ ᱡᱟᱦᱟᱸ ᱛᱤᱱᱟᱹᱜ ᱜᱮ ᱥᱮᱬᱟ ᱥᱮᱬᱟ ᱨᱟᱡᱽᱟᱹᱨᱤ ᱫᱚᱞ ᱨᱮᱱ ᱢᱮᱱᱟᱜ ᱠᱚᱣᱟ, ᱢᱮᱱᱫᱚ ᱥᱮᱱᱴᱨᱟᱞ ᱫᱚᱞ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱠᱚᱣᱟᱜ ᱢᱩଭᱢᱮᱱᱴ ᱫᱚ ᱞᱮᱛᱟᱲ ᱧᱮᱞᱚᱜᱚᱜᱼᱟ᱾ ᱱᱚᱣᱟ ᱪᱮᱛᱟᱱ ᱨᱮᱦᱚᱸ ᱟᱭᱢᱟ ᱦᱚᱲᱟᱜ ᱠᱚᱥᱪᱟᱱ ᱦᱚᱸ ᱦᱮᱡ ᱜᱚᱫᱚᱜᱚᱜ ᱜᱮᱭᱟ, ᱚᱱᱟ ᱠᱩᱠᱞᱤ ᱡᱟᱱᱟᱢᱚᱜ ᱜᱮᱭᱟ, ᱪᱮᱫᱟᱜ ᱚᱱᱠᱟᱱᱟᱜ ᱦᱩᱭᱩᱜᱚᱜᱼᱟ, ᱟᱵᱚ ᱠᱚ ᱥᱟᱞᱟᱜ ᱜᱮ ᱱᱚᱣᱟ ᱦᱩᱭᱩᱜᱚᱜᱼᱟ ᱪᱮ? ᱟᱹᱵᱤᱱ ᱪᱮᱫ ᱞᱮᱠᱟ ᱵᱤᱱ ᱢᱚᱱᱮᱭᱟ ᱡᱮ ᱛᱮᱦᱮᱧ ᱠᱷᱟᱹᱞᱤ ᱟᱵᱚ ᱥᱟᱞᱟᱜ ᱜᱮ ᱱᱚᱣᱟ ᱦᱩᱭᱩᱜ ᱠᱟᱱᱟ ᱥᱮ ᱡᱚᱛᱚ ᱦᱚᱲ ᱥᱟᱞᱟᱜ ᱱᱚᱣᱟ ᱦᱩᱭᱩᱜᱚᱜ ᱠᱟᱱᱟ? ᱧᱮᱞ ᱵᱤᱱ, ᱛᱤᱱᱟᱹᱜ ᱜᱟᱱ ᱦᱚᱲ ᱢᱮᱱᱟᱜ ᱠᱚᱣᱟ, ᱧᱩᱛᱩᱢ ᱵᱟᱹᱞᱤᱧ ᱞᱟᱹᱭᱟ, ᱟᱹᱰᱤ ᱱᱟᱯᱟᱭ ᱫᱚᱞ ᱠᱚ ᱪᱟᱹᱞᱩ ᱟᱹᱜᱩ ᱞᱮᱫ ᱛᱟᱦᱮᱸᱫ᱾ ᱛᱤᱱᱟᱹᱜ ᱜᱟᱱ ᱦᱚᱲ ᱫᱚ ᱩᱱᱠᱩ ᱵᱟᱠᱚ ᱫᱟᱲᱮᱭᱟᱫᱟ, ᱛᱚ ᱚᱱᱟ ᱠᱷᱚᱱ ᱠᱚ ᱥᱟᱦᱟᱭᱮᱱᱟ᱾ ᱛᱚ ᱱᱟᱥᱮᱱᱟᱜ ᱵᱟᱝ ᱫᱚ ᱴᱟᱠᱟ ᱞᱟᱞᱚᱪ ᱛᱮ, ᱟᱨ ᱵᱟᱝ ᱫᱚ ᱟᱨ ᱪᱮᱫ ᱞᱟᱞᱚᱪ ᱛᱮ, ᱵᱟᱝ ᱫᱚ ᱯᱟᱣᱟᱨ ᱞᱟᱞᱚᱪ ᱛᱮ ᱩᱱᱠᱩ ᱱᱚᱣᱟ ᱫᱚᱞ ᱛᱤᱱᱟᱹᱝ ᱱᱟᱯᱟᱭ ᱠᱚ ᱪᱟᱹᱞᱩ ᱟᱹᱜᱩ ᱞᱮᱫ ᱛᱟᱦᱮᱸᱫ᱾ ᱱᱤᱛᱚᱜ ᱱᱟᱦᱟᱜ ᱟᱵᱚ ᱵᱚ ᱥᱟᱵ ᱟᱠᱟᱫᱼᱟ ᱱᱚᱣᱟ ᱫᱚᱞ, ᱟᱵᱚ ᱵᱚ ᱟᱹᱭᱩᱨᱮᱜᱼᱟ᱾ ᱯᱟᱹᱨᱩ ᱯᱚᱨᱡᱚᱱᱛᱚ ᱵᱚ ᱪᱮᱥᱴᱟᱭᱟ ᱱᱚᱣᱟ ᱵᱷᱚᱸᱡᱽ ᱫᱤᱥᱚᱢ ᱨᱮᱱ ᱟᱹᱫᱤᱵᱟᱹᱥᱤ ᱠᱚ ᱵᱟᱠᱷᱨᱟ, ᱵᱷᱚᱸᱡᱽ ᱫᱤᱥᱚᱢ ᱨᱮᱱ ᱵᱚᱭᱦᱟ ᱠᱚ ᱵᱟᱠᱷᱨᱟ, ᱡᱚᱛᱚ ᱦᱚᱲ ᱵᱟᱠᱷᱨᱟ ᱱᱟᱦᱟᱜ ᱵᱚ ᱪᱮᱥᱴᱟᱭᱟ᱾ ᱛᱤᱱᱟᱹᱝ ᱵᱷᱟᱹᱞᱟᱹᱭ ᱦᱩᱭᱩᱜᱼᱟ, ᱛᱤᱱᱟᱹᱝ ᱠᱟᱹᱢᱤ ᱦᱩᱭᱩᱜᱼᱟ᱾ ᱟᱨ ᱵᱚ ᱟᱥᱚᱜᱼᱟ ᱡᱟᱦᱟᱸ ᱡᱩᱫᱤ ᱱᱚᱣᱟ ᱢᱩᱫᱽᱫᱟ ᱛᱟᱵᱚ, ᱡᱟᱦᱟᱸ ᱢᱩᱫᱽᱫᱟ ᱛᱟᱦᱮᱱ ᱠᱟᱱᱟ ᱟᱵᱚ ᱢᱚᱭᱩᱨᱵᱷᱚᱸᱡᱽ ᱯᱚᱱᱚᱛ ᱵᱟᱠᱷᱨᱟ, ᱡᱩᱫᱤ ᱟᱹᱛᱩ ᱟᱹᱛᱩ, ᱴᱚᱞᱟ ᱴᱚᱞᱟ ᱠᱷᱚᱱ ᱠᱤ ᱵᱟᱹᱨᱯᱟᱫᱟ ᱠᱷᱚᱱ, ᱨᱟᱭᱨᱚᱝᱯᱩᱨ ᱠᱷᱚᱱ, ᱡᱚᱥᱤᱯᱩᱨ ᱠᱷᱚᱱ, ᱠᱚᱨᱚᱧᱡᱤᱭᱟ ᱠᱷᱚᱱ ᱠᱤ ᱩᱫᱟᱹ, ᱠᱚᱯᱛᱤᱯᱚᱫᱟ, ᱠᱷᱩᱱᱴᱟᱹ, ᱵᱚᱲᱥᱟᱹᱭ, ᱠᱷᱚᱱ ᱡᱩᱫᱤ ᱠᱤᱪᱷᱤ ᱠᱤᱪᱷᱤ ᱦᱚᱲ ᱟᱵᱚᱨᱮᱱ ᱠᱚ ᱚᱰᱚᱠᱚᱜᱼᱟ, ᱥᱚᱨᱠᱟᱨ ᱴᱷᱮᱱ ᱟᱵᱚ ᱡᱚᱛᱚ ᱦᱚᱲ ᱡᱩᱢᱤᱫ ᱠᱟᱛᱮ, ᱢᱤᱫ ᱠᱟᱛᱮ ᱡᱩᱫᱤ ᱟᱵᱚ ᱵᱚ ᱨᱟᱜᱟ, ᱟᱞᱮ ᱢᱤᱫᱴᱟᱝ ᱢᱚᱭᱩᱨᱵᱷᱚᱸᱡᱽ ᱟᱹᱫᱤᱵᱟᱹᱥᱤ ᱨᱟᱡᱽᱡᱚ ᱨᱮᱭᱟᱜ ᱢᱟᱱᱭᱚᱛᱟ ᱮᱢᱟ ᱵᱚᱱ ᱢᱟ᱾ ᱯᱟᱹᱦᱤᱞ ᱡᱟᱦᱟᱸ ᱞᱮᱠᱟ ᱟᱞᱮᱭᱟᱜ ᱨᱟᱡᱽ ᱛᱟᱦᱮᱸ ᱠᱟᱱᱟ, ᱟᱞᱮ ᱚᱱᱟ ᱜᱮ ᱡᱟᱦᱟᱸ ᱛᱤᱱ ᱢᱟᱨᱟᱝ ᱛᱟᱦᱮᱸ ᱠᱟᱱᱟ, ᱤᱱ ᱢᱟᱨᱟᱝ, ᱡᱟᱦᱟᱸ ᱛᱤᱱ ᱢᱟᱨᱟᱝ ᱡᱤᱞᱟ ᱢᱮᱱᱟᱜᱼᱟ, ᱤᱱ ᱢᱟᱨᱟᱝ ᱡᱩᱫᱤ ᱟᱵᱚᱭ ᱮᱢᱟ ᱵᱚᱱᱟ, ᱡᱩᱫᱤ ᱡᱚᱛᱚ ᱦᱚᱲ ᱡᱩᱢᱤᱫ ᱠᱟᱛᱮ ᱡᱩᱫᱤ ᱵᱚᱱ ᱢᱮᱱᱟ, ᱮᱱᱠᱷᱟᱱ ᱥᱚᱨᱠᱟᱨᱮ ᱵᱟᱫᱷᱭᱚᱜᱼᱟ ᱟᱜᱟᱢ ᱫᱤᱱ ᱨᱮ᱾ ᱡᱮᱢᱛᱤ ᱚᱱᱮ ᱞᱤᱧ ᱞᱟᱹᱭ ᱠᱮᱫ ᱞᱮᱠᱟ, ᱟᱹᱰᱤ ᱜᱟᱱ ᱨᱟᱡᱽᱡᱚ ᱦᱚᱸ ᱵᱮᱱᱟᱣᱮᱱ ᱜᱮᱭᱟ, ᱫᱤᱞᱞᱤ ᱵᱮᱱᱟᱣᱮᱱᱟ ᱦᱩᱰᱤᱧ ᱦᱩᱰᱤᱧ ᱮᱨᱤᱭᱟ ᱤᱫᱤ ᱠᱟᱛᱮ᱾ ᱜᱳᱣᱟ ᱵᱮᱱᱟᱣᱮᱱᱟ ᱦᱩᱰᱤᱧ ᱦᱩᱰᱤᱧ ᱮᱨᱤᱭᱟ ᱤᱫᱤ ᱠᱟᱛᱮ᱾ ᱵᱷᱚᱸᱡᱽ ᱫᱤᱥᱚᱢ ᱟᱹᱰᱤ ᱢᱟᱨᱟᱝ᱾ ᱚᱱᱟ ᱦᱤᱥᱟᱹᱵ ᱛᱮ ᱟᱥᱚᱜ ᱠᱟᱱᱟᱞᱤᱧ, ᱠᱩᱠᱢᱩ ᱦᱚᱸ ᱢᱮᱱᱟᱜᱼᱟ ᱡᱮ ᱟᱜᱟᱢ ᱫᱤᱱ ᱨᱮ ᱟᱵᱚ ᱵᱷᱚᱸᱡᱽ ᱨᱟᱡᱽ ᱫᱚᱵᱚ ᱧᱟᱢ ᱨᱩᱣᱟᱹᱲᱟ ᱢᱮᱱᱛᱮ᱾ ᱡᱟᱦᱟᱸ ᱞᱮᱠᱟ ᱜᱚᱝᱠᱮ ᱱᱤᱛᱚᱜᱟᱜ ᱚᱠᱛᱚ ᱨᱮ ᱡᱟᱦᱟᱸ ᱞᱮᱠᱟ ᱵᱚᱱ ᱧᱮᱞᱮᱫ ᱠᱚᱣᱟ, ᱡᱟᱦᱟᱸ ᱛᱤᱱᱟᱹᱜ ᱜᱮ ᱟᱵᱚᱨᱮᱱ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ, ᱢᱮᱱᱫᱚ ᱢᱚᱭᱩᱨᱵᱷᱚᱸᱡᱽ MP ᱟᱨ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱜᱮ ᱛᱮᱦᱮᱧ MLA ᱠᱚ ᱢᱮᱱᱟᱜ ᱟᱠᱟᱫ ᱠᱚᱣᱟ, ᱱᱩᱠᱩ ᱠᱚ ᱣᱟᱢᱛᱮ ᱱᱚᱝᱠᱟᱱᱟᱜ ᱠᱟᱹᱢᱤ ᱦᱚᱨᱟ ᱪᱮ ᱛᱮᱦᱮᱧ ᱟᱹᱫᱤᱵᱟᱹᱥᱤ ᱠᱚᱣᱟᱜ ᱩᱛᱱᱟᱹᱣ ᱞᱮᱠᱟᱱᱟᱜ ᱠᱟᱹᱢᱤ ᱦᱚᱨᱟ ᱵᱟᱝ ᱜᱮ ᱧᱮᱞᱚᱜ ᱠᱟᱱᱟ᱾ ᱪᱮ ᱛᱮᱦᱮᱧ ᱢᱚᱭᱩᱨᱵᱷᱚᱸᱡᱽ ᱵᱷᱮᱜᱟᱨ ᱛᱮ ᱢᱤᱫᱴᱟᱝ ᱨᱟᱡᱽᱡᱚ ᱦᱩᱭᱩᱜᱚᱜ ᱢᱟ, ᱱᱚᱣᱟ ᱰᱤᱢᱟᱱᱰ ᱢᱟ ᱛᱮᱦᱮᱧ ᱵᱤᱫᱷᱟᱱ ᱥᱚᱵᱷᱟ ᱨᱮ ᱪᱮ ᱯᱟᱨᱞᱟᱢᱮᱱᱴ ᱨᱮ ᱱᱚᱝᱠᱟᱱᱟᱜ ᱡᱤᱱᱤᱥ ᱵᱟᱝ ᱜᱮ ᱧᱮᱧᱟᱢᱚᱜ ᱠᱟᱱᱟ᱾ ᱛᱚᱵᱮ ᱡᱟᱦᱟᱸ ᱞᱮᱠᱟ 2023 ᱨᱮ ᱢᱤᱫᱴᱟᱝ ᱪᱤᱛᱟᱹᱨ ᱵᱚᱱ ᱧᱮᱞ ᱞᱮᱫᱼᱟ, ᱡᱟᱦᱟᱸ ᱯᱮᱥᱟ ᱠᱩᱢᱩᱴ ᱯᱟᱦᱴᱟ ᱥᱮᱱ ᱠᱷᱚᱱ ᱢᱤᱫᱴᱟᱝ ᱵᱟᱹᱨᱯᱟᱫᱟ ᱨᱮ ᱥᱮᱬᱟ ᱨᱟᱸᱜᱟᱣ ᱨᱮᱞᱤ ᱦᱚᱸ ᱛᱟᱦᱮᱸ ᱠᱟᱱᱟ, ᱰᱮᱯᱩᱴᱮᱥᱚᱱ ᱦᱚᱸ ᱛᱟᱦᱮᱸ ᱠᱟᱱᱟ᱾ ᱥᱟᱶ ᱥᱟᱶᱛᱮ 2023 ᱨᱮᱜᱮ ᱵᱚᱱ ᱧᱮᱞ ᱞᱮᱜᱼᱟ ᱢᱟᱥᱟ ᱟᱨᱢᱤ ᱯᱟᱦᱴᱟ ᱥᱮᱱ ᱠᱷᱚᱱ ᱢᱤᱫ ᱢᱚᱭᱩᱨᱵᱷᱚᱸᱡᱽ ᱠᱷᱚᱱ ᱛᱮᱦᱮᱧ ᱫᱤᱞᱞᱤ ᱛᱟᱲᱟᱢ ᱛᱟᱲᱟᱢ ᱛᱮ ᱱᱚᱣᱟ ᱢᱚᱭᱩᱨᱵᱷᱚᱸᱡᱽ ᱨᱟᱡᱽᱡᱚ ᱫᱟᱹᱵᱤ ᱨᱮᱱᱟᱜ ᱢᱤᱫᱴᱟᱝ ᱛᱚᱸᱜᱮ ᱦᱚᱨᱟ ᱠᱚ ᱫᱚᱦᱚ ᱞᱮᱫ ᱛᱟᱦᱮᱸᱫ ᱪᱮ ᱦᱩᱞᱥᱟᱹᱭ ᱠᱚ ᱥᱟᱯᱲᱟᱣ ᱞᱮᱫ ᱛᱟᱦᱮᱸᱫ᱾ ᱮᱱᱛᱮ ᱜᱚᱢᱠᱮ, ᱱᱚᱣᱟ ᱪᱮᱫ ᱞᱮᱠᱟ ᱟᱹᱵᱤᱱ ᱵᱤᱱ ᱧᱮᱞᱟ? ᱱᱤᱛ ᱫᱷᱟᱹᱨᱤᱡ ᱛᱮᱦᱚᱸ ᱱᱩᱠᱩ ᱪᱮᱫᱟᱜ ᱵᱟᱝ ᱠᱚ ᱨᱚᱲ ᱠᱟᱱᱟ ᱪᱮ ᱟᱹᱫᱤᱵᱟᱹᱥᱤ ᱠᱚᱣᱟᱜ ᱠᱟᱛᱷᱟ ᱪᱮ ᱢᱚᱭᱩᱨᱵᱷᱚᱸᱡᱽ ᱨᱮᱱᱟᱜ ᱚᱥᱛᱤᱛᱛᱚ ᱨᱮᱱᱟᱜ ᱡᱟᱦᱟᱸ ᱠᱟᱹᱦᱱᱤ ᱪᱮ ᱟᱹᱫᱤᱵᱟᱹᱥᱤ ᱠᱚᱣᱟᱜ ᱱᱟᱜᱟᱢ ᱵᱟᱝ ᱠᱚ ᱵᱟᱲᱟᱭᱟ? ᱟᱹᱵᱤᱱ ᱪᱮᱫ ᱞᱮᱠᱟ ᱵᱤᱱ ᱩᱭᱦᱟᱹᱨᱟ ᱟᱨ ᱱᱚᱣᱟ ᱠᱚ ᱤᱫᱤ ᱠᱟᱛᱮ ᱟᱹᱵᱤᱱᱟᱜ ᱪᱮᱫ ᱞᱮᱠᱟ ᱢᱚᱱᱮ ᱦᱩᱭᱩᱜᱼᱟ? ᱱᱚᱣᱟ ᱥᱚᱱᱫᱮᱥ ᱞᱤᱧ ᱮᱢᱟ ᱠᱚᱣᱟ, ᱡᱚᱠᱷᱚᱱ ᱵᱷᱚᱸᱡᱽ ᱫᱤᱥᱚᱢ ᱟᱵᱚᱣᱟᱜ ᱡᱟᱦᱟᱸ ᱥᱚᱝᱵᱤᱫᱷᱟᱱ ᱨᱮᱭᱟᱜ ᱥᱤᱥᱴᱮᱢ ᱦᱩᱭᱩᱜ ᱠᱟᱱᱟ, ᱢᱤᱫ ᱦᱚᱲᱟᱜ ᱢᱚᱱᱮ ᱨᱮᱭᱟᱜ ᱠᱟᱛᱷᱟ, ᱢᱤᱫ ᱦᱚᱲ ᱟᱹᱵᱤᱱ MLA MP ᱵᱮᱱᱟᱣ ᱠᱟᱛᱮ ᱟᱹᱵᱤᱱ ᱯᱟᱨᱞᱟᱢᱮᱱᱴ ᱠᱤ ᱵᱤᱫᱷᱟᱱ ᱥᱚᱵᱷᱟ ᱨᱮᱵᱤᱱ ᱞᱟᱹᱭᱟ, ᱛᱚ ᱟᱵᱚ ᱵᱷᱚᱸᱡᱽ ᱫᱤᱥᱚᱢ ᱨᱮ ᱛᱤᱱᱟᱹᱜ ᱜᱟᱱ ᱡᱚᱱᱚᱯᱨᱚᱛᱤᱱᱤᱫᱷᱤ MP MLA ᱠᱚᱵᱚ ᱵᱟᱪᱷᱟᱣ ᱟᱠᱟᱫ ᱠᱚᱣᱟ, ᱩᱱᱠᱩ MP MLA ᱠᱚ ᱟᱹᱞᱤᱧᱟᱜ ᱱᱮᱦᱚᱨ, ᱟᱹᱞᱤᱧ ᱯᱟᱦᱴᱟ ᱠᱷᱚᱱ ᱞᱤᱧ ᱢᱮᱛᱟ ᱠᱚᱣᱟ, ᱟᱠᱚ ᱦᱚᱸ ᱱᱚᱣᱟ ᱵᱷᱚᱸᱡᱽ ᱫᱤᱥᱚᱢ ᱨᱮᱱ ᱦᱚᱯᱚᱱ ᱠᱟᱱ ᱜᱮᱭᱟ ᱠᱚ, ᱱᱚᱣᱟ ᱵᱷᱚᱸᱡᱽ ᱨᱮᱱ ᱜᱟᱬᱟ ᱠᱟᱱ ᱜᱮᱭᱟ ᱠᱚ, ᱵᱷᱚᱸᱡᱽ ᱨᱮᱭᱟᱜ ᱫᱟᱭᱤᱛᱛᱚ ᱠᱚ ᱤᱫᱤ ᱟᱠᱟᱫᱼᱟ ᱡᱮ ᱟᱠᱚ ᱱᱚᱣᱟ ᱠᱟᱛᱷᱟ, ᱱᱚᱣᱟ ᱟᱵᱚ ᱡᱟᱦᱟᱸ ᱵᱚ ᱨᱟᱜᱮᱜᱼᱟ ᱱᱤᱛᱚᱜ, ᱢᱚᱭᱩᱨᱵᱷᱚᱸᱡᱽ ᱨᱟᱡᱽᱡᱚ ᱵᱚ ᱵᱮᱱᱟᱣᱟ, ᱚᱱᱟ ᱡᱟᱦᱟᱸ ᱵᱚ ᱨᱟᱜᱮᱜᱼᱟ, ᱚᱱᱟ ᱟᱠᱚ ᱠᱚ ᱞᱟᱹᱭ ᱢᱟ, ᱵᱤᱫᱷᱟᱱ ᱥᱚᱵᱷᱟ ᱨᱮᱠᱚ ᱞᱟᱹᱭ ᱢᱟ ᱟᱨ ᱯᱟᱨᱞᱟᱢᱮᱱᱴ ᱨᱮᱠᱚ ᱞᱟᱹᱭ ᱢᱟ᱾ ᱤᱱᱟᱹᱜ ᱟᱠᱚ ᱴᱷᱮᱱ ᱟᱹᱞᱤᱧᱟᱜ ᱱᱮᱦᱚᱨ᱾ ᱟᱨ ᱡᱩᱫᱤ ᱱᱚᱣᱟ ᱠᱟᱛᱷᱟ ᱟᱠᱚ ᱚᱸᱰᱮ ᱵᱟᱠᱚ ᱥᱮᱴᱮᱨ ᱫᱟᱲᱮᱭᱟᱜᱼᱟ, ᱮᱱᱠᱷᱟᱱ ᱩᱱᱠᱩ ᱫᱚ ᱡᱳᱜᱽᱭᱚ ᱢᱮᱱᱛᱮ ᱫᱚ ᱵᱟᱝ ᱵᱚ ᱢᱮᱛᱟ ᱠᱚᱣᱟ᱾ ᱟᱨ ᱩᱱᱠᱩ ᱫᱚ ᱟᱵᱚ ᱱᱚᱣᱟ ᱵᱷᱚᱸᱡᱽ ᱫᱤᱥᱚᱢ ᱨᱮᱱ ᱯᱤᱴᱞᱟᱹᱦᱟ ᱦᱚᱯᱚᱱ ᱵᱚ ᱢᱮᱛᱟ ᱠᱚᱣᱟ᱾ ᱠᱟᱛᱷᱟ ᱱᱚᱝᱠᱟᱜ ᱠᱟᱱᱟ, ᱟᱹᱵᱤᱱ 2023 ᱥᱟᱞᱮ ᱨᱮ ᱟᱹᱵᱤᱱ ᱧᱮᱞ ᱵᱤᱱ ᱯᱮᱥᱟ ᱟᱡ ᱢᱚᱭᱩᱨᱵᱷᱚᱸᱡᱽ ᱟᱞᱚ ᱦᱟᱹᱴᱤᱧᱚᱜ ᱵᱟᱠᱷᱨᱟ ᱩᱱᱤ ᱢᱤᱫᱴᱟᱝ ᱨᱟᱞᱤ ᱫᱚᱦᱚ ᱞᱮᱫ ᱛᱟᱦᱮᱸᱫ, ᱵᱟᱹᱨᱯᱟᱫᱟ ᱨᱮ ᱠᱚᱨᱚᱧᱡᱤᱭᱟᱹ ᱨᱮ ᱫᱚᱦᱚ ᱞᱮᱫᱼᱟᱭ, ᱡᱮ ᱢᱚᱭᱩᱨᱵᱷᱚᱸᱡᱽ ᱫᱚ ᱟᱞᱚᱵᱚᱱ ᱦᱟᱹᱴᱤᱧᱟ, ᱵᱟᱨᱭᱟ ᱡᱤᱞᱟᱹ ᱡᱟᱦᱟᱸ ᱢᱮᱱᱮᱫ ᱛᱟᱦᱮᱸᱫ ᱠᱚ, ᱵᱟᱨᱭᱟ ᱡᱤᱞᱟᱹ ᱦᱩᱭᱩᱜ ᱨᱮᱭᱟᱜ ᱡᱟᱦᱟᱸ ᱥᱚᱢᱵᱷᱟᱵᱚᱱᱟ, ᱩᱱ ᱡᱚᱦᱚᱜ ᱠᱷᱚᱱ ᱱᱟᱥᱮ ᱱᱟᱥᱮ ᱟᱵᱷᱟᱥ ᱢᱟ ᱵᱟᱰᱟᱭᱚᱜ ᱠᱟᱱ ᱛᱟᱦᱮᱸᱫ, ᱚᱱᱟ ᱠᱷᱟᱹᱛᱤᱨ ᱨᱟᱞᱤ ᱛᱟᱦᱮᱸ ᱠᱟᱱᱟ᱾ ᱛᱚ ᱟᱡ ᱯᱮᱥᱟ ᱦᱚᱸ ᱟᱡ ᱮ ᱢᱮᱱᱮᱫ ᱛᱟᱦᱮᱸᱫ ᱡᱮ ᱵᱟᱝ, ᱢᱚᱭᱩᱨᱵᱷᱚᱸᱡᱽ ᱟᱞᱚ ᱦᱟᱹᱴᱤᱧᱚᱜᱼᱟ, ᱢᱮᱱᱛᱮ ᱢᱚᱭᱩᱨᱵᱷᱚᱸᱡᱽ ᱡᱟᱦᱟᱸ ᱥᱚᱛᱚᱱᱛᱨᱚ ᱯᱨᱚᱫᱮᱥ ᱛᱟᱦᱮᱸ ᱠᱟᱱᱟ, ᱤᱱ ᱢᱟᱨᱟᱝ ᱡᱟᱦᱟᱸ ᱞᱮᱠᱟ ᱢᱮᱱᱟᱜᱼᱟ, ᱚᱱᱠᱟ ᱜᱮ ᱛᱟᱦᱮᱱ ᱢᱟ᱾ ᱟᱹᱰᱤ ᱱᱟᱯᱟᱭ ᱠᱟᱛᱷᱟ, ᱥᱣᱟᱜᱚᱛ ᱠᱟᱛᱷᱟ᱾ ᱱᱤᱛᱚᱜᱟᱜ ᱪᱮᱫ ᱠᱷᱟᱹᱛᱤᱨ ᱵᱟᱹᱠᱤᱱ ᱢᱮᱱᱟ, ᱚᱱᱟ ᱢᱟ ᱱᱟᱦᱟᱜ ᱵᱟᱹᱞᱤᱧ ᱞᱟᱹᱭ ᱜᱟᱱ ᱫᱟᱲᱮᱭᱟᱜᱼᱟ᱾ ᱛᱚ ᱱᱤᱛᱚᱜ ᱟᱵᱚ ᱢᱟᱥᱟ ᱦᱟᱜ ᱠᱟᱛᱷᱟ ᱵᱚ ᱢᱮᱱᱟ, ᱢᱟᱥᱟ ᱢᱩᱫᱽᱫᱟᱭ ᱥᱟᱵ ᱞᱮᱜᱼᱟ ᱡᱮ ᱟᱵᱚ ᱢᱚᱭᱩᱨᱵᱷᱚᱸᱡᱽ ᱢᱤᱫᱴᱟᱝ ᱨᱟᱡᱽᱡᱚ ᱡᱩᱫᱤ ᱠᱚ ᱦᱟᱹᱴᱤᱧᱟ, ᱢᱤᱫᱴᱟᱝ ᱨᱟᱡᱽᱡᱚ ᱵᱮᱱᱟᱜ ᱢᱟ᱾ ᱱᱚᱣᱟ ᱨᱟᱡᱽ ᱵᱮᱱᱟᱣᱮᱱ ᱠᱷᱟᱱ ᱟᱯᱟᱛᱚᱛᱚ ᱟᱵᱚ ᱱᱚᱰᱮᱱ ᱠᱚᱣᱟᱜ ᱢᱚᱭᱩᱨᱵᱷᱚᱸᱡᱽ ᱨᱮᱭᱟᱜ ᱚᱥᱢᱤᱛᱟ, ᱚᱱᱟ ᱟᱨ ᱫᱩᱦᱲᱟᱹ ᱠᱚ ᱧᱟᱢ ᱨᱩᱣᱟᱹᱲᱟ᱾ ᱚᱱᱟ ᱤᱫᱤ ᱠᱟᱛᱮ ᱢᱤᱫ ᱫᱷᱟᱣ ᱵᱟᱲᱟᱭ ᱞᱮᱜᱼᱟ ᱞᱤᱧ, ᱫᱤᱞᱞᱤ ᱦᱚᱸᱠᱤᱱ ᱛᱟᱲᱟᱢ ᱠᱟᱛᱮ ᱠᱤᱱ ᱥᱮᱱ ᱞᱮᱱᱟ᱾ ᱤᱭᱟᱹ ᱠᱷᱚᱱ ᱨᱟᱥᱴᱨᱚᱯᱚᱛᱤ ᱠᱤᱱ ᱫᱮᱠᱷᱟ ᱞᱮᱫᱮᱭᱟ, ᱵᱟᱹᱨᱯᱟᱫᱟ ᱠᱷᱚᱱ ᱠᱤᱱ ᱛᱟᱲᱟᱢ ᱠᱟᱛᱮ ᱤᱱᱟᱹ 7-8 ᱡᱚᱱ ᱠᱚᱲᱟ ᱠᱚ ᱪᱟᱞᱟᱣᱟ, ᱛᱟᱲᱟᱢ ᱠᱟᱛᱮ ᱠᱚ ᱥᱮᱱ ᱛᱟᱦᱮᱸᱫ᱾ ᱟᱨ ᱢᱚᱭᱩᱨᱵᱷᱚᱸᱡᱽ ᱨᱮᱭᱟᱜ ᱚᱥᱩᱵᱤᱫᱷᱟ, ᱢᱚᱭᱩᱨᱵᱷᱚᱸᱡᱽ ᱨᱮᱭᱟᱜ ᱛᱤᱱᱟᱹᱜ ᱜᱟᱱ ᱥᱚᱢᱚᱥᱥᱟ ᱤᱫᱤ ᱠᱟᱛᱮ ᱟᱵᱚ ᱢᱳᱦᱚᱱ ᱥᱚᱨᱠᱟᱨ ᱴᱷᱮᱱ ᱦᱚᱸᱠᱤᱱ ᱛᱟᱲᱟᱢ ᱠᱟᱛᱮ ᱠᱤᱱ ᱥᱮᱱ ᱞᱮᱱᱟ, ᱥᱮᱴᱮᱨ ᱠᱟᱛᱮ ᱠᱤᱱ ᱢᱮᱛᱟᱜ ᱛᱟᱦᱮᱸᱫ᱾ ᱛᱚ ᱱᱤᱛᱚᱜ ᱡᱮᱦᱮᱛᱩ ᱥᱚᱨᱠᱟᱨ ᱱᱚᱣᱟ ᱢᱟ ᱵᱟᱭ ᱟᱸᱡᱚᱢᱮᱜᱼᱟ, ᱱᱚᱣᱟ ᱢᱟ ᱟᱱᱫᱳᱞᱚᱱ ᱢᱟ ᱪᱟᱹᱞᱩ ᱛᱟᱦᱮᱸ ᱠᱚᱜ ᱜᱮᱭᱟ, ᱟᱱᱫᱳᱞᱚᱱ ᱛᱟᱦᱮᱸ ᱠᱚᱜ ᱜᱮᱭᱟ᱾ ᱱᱤᱛᱚᱜ ᱱᱟᱦᱟᱜ ᱚᱱᱟ ᱫᱚ ᱟᱹᱠᱤᱱ ᱩᱛᱟᱹᱨ ᱠᱤᱱ ᱞᱟᱹᱭ ᱫᱟᱲᱮᱭᱟᱜᱼᱟ ᱱᱤᱛᱚᱜ ᱪᱮᱫ ᱠᱷᱟᱹᱛᱤᱨ ᱵᱟᱹᱠᱤᱱ ᱢᱮᱱᱮᱜᱼᱟ᱾ ᱟᱥᱚᱜ ᱠᱟᱹᱱᱟᱹᱧ ᱱᱟᱦᱟᱜ ᱯᱟᱞᱮ ᱠᱤᱱ ᱢᱮᱱ ᱨᱩᱣᱟᱹᱲ ᱜᱮᱭᱟ ᱱᱟᱦᱟᱜ, ᱡᱮᱦᱮᱛᱩ ᱡᱷᱟᱲᱠᱷᱚᱸᱰ ᱢᱩᱠᱛᱤ ᱢᱳᱨᱪᱟ ᱟᱨ ᱫᱩᱲᱟᱹᱭ ᱥᱟᱵ ᱮᱦᱚᱵ ᱨᱩᱣᱟᱹᱲ ᱟᱠᱟᱫ, ᱱᱚᱣᱟ ᱜᱮ ᱢᱩᱫᱽᱫᱟᱭ ᱨᱟᱠᱟᱵ ᱟᱠᱟᱫ, ᱩᱱᱠᱩ ᱱᱟᱦᱟᱜ ᱥᱟᱶ ᱨᱮᱠᱚ ᱮᱢᱚᱜ ᱜᱮᱭᱟ, ᱟᱵᱚ ᱥᱟᱶ ᱨᱮᱠᱚ ᱛᱟᱦᱮᱱ ᱜᱮᱭᱟ ᱱᱟᱦᱟᱜ᱾ ᱟᱨ ᱡᱚᱛᱚ ᱦᱚᱲᱟᱜ ᱜᱚᱲᱚ ᱛᱮ, ᱜᱚᱲᱚ ᱥᱚᱯᱚᱦᱚᱫ ᱛᱮ ᱢᱤᱫ ᱠᱟᱛᱮ ᱱᱚᱣᱟ ᱟᱱᱫᱳᱞᱚᱱ ᱟᱨᱦᱚᱸ ᱱᱟᱦᱟᱜ ᱡᱟᱹᱨᱤ ᱛᱟᱦᱮᱱ ᱜᱮᱭᱟ᱾ ᱢᱩᱪᱟᱹᱫ ᱠᱩᱠᱞᱤ ᱛᱟᱦᱮᱱᱟ ᱜᱚᱢᱠᱮ, ᱛᱮᱦᱮᱧ ᱥᱟᱱᱟᱢ ᱧᱮᱧᱮᱞᱤᱭᱟᱹ ᱠᱚ ᱚᱱᱟ ᱵᱟᱞᱮ ᱥᱟᱠᱟᱢ ᱱᱤᱭᱩᱡᱽ ᱥᱟᱶᱛᱮ ᱵᱤᱨ ᱵᱟᱦᱟ ᱞᱟᱭᱤᱵᱷ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ᱾ ᱡᱟᱦᱟᱸ ᱦᱚᱞᱟ ᱰᱮᱯᱩᱴᱮᱥᱚᱱ ᱡᱟᱦᱟᱸ ᱛᱟᱦᱮᱸ ᱠᱟᱱᱟ, ᱱᱚᱣᱟ ᱨᱮ ᱪᱮᱫ ᱪᱮᱫ ᱠᱚ ᱛᱟᱦᱮᱸ ᱠᱟᱱᱟ, ᱪᱮᱫ ᱠᱚ ᱚᱱᱠᱟᱱᱟᱜ ᱠᱷᱚᱫᱟ ᱛᱟᱦᱮᱸ ᱠᱟᱱᱟ ᱡᱮ ᱟᱯᱮ ᱥᱚᱨᱠᱟᱨ ᱴᱷᱮᱱ ᱱᱚᱣᱟ ᱫᱟᱹᱵᱤ ᱯᱮ ᱮᱢ ᱠᱮᱭᱟ? ᱚᱱᱟ ᱫᱟᱹᱵᱤ ᱨᱮ ᱪᱮᱫ ᱪᱮᱫ ᱯᱩᱨᱟᱹ ᱢᱮᱱᱥᱚᱱ ᱛᱟᱦᱮᱸ ᱠᱟᱱᱟ, ᱠᱷᱟᱴᱚ ᱛᱮᱵᱤᱱ ᱞᱟᱹᱭ ᱥᱚᱫᱚᱨ ᱧᱚᱜᱟ᱾ ᱫᱟᱹᱵᱤ ᱨᱮ ᱱᱚᱣᱟ ᱢᱮᱱᱥᱚᱱ ᱛᱟᱦᱮᱸ ᱠᱟᱱᱟ, ᱢᱤᱫᱴᱮᱱ ᱠᱟᱛᱷᱟ, ᱢᱚᱭᱩᱨᱵᱷᱚᱸᱡᱽ ᱨᱮᱭᱟᱜ ᱚᱥᱢᱤᱛᱟ, ᱢᱚᱭᱩᱨᱵᱷᱚᱸᱡᱽ ᱨᱮᱭᱟᱜ ᱥᱣᱟᱵᱷᱤᱢᱟᱱ, ᱚᱱᱟ ᱵᱟᱧᱪᱟᱣ ᱵᱟᱠᱷᱨᱟ ᱛᱮ ᱢᱚᱭᱩᱨᱵᱷᱚᱸᱡᱽ ᱥᱚᱛᱚᱱᱛᱨᱚ ᱯᱨᱚᱫᱮᱥ ᱥᱚᱛᱚᱱᱛᱨᱚ ᱟᱹᱫᱤᱵᱟᱹᱥᱤ ᱨᱟᱡᱽᱡᱚ ᱨᱮᱭᱟᱜ ᱢᱟᱱᱭᱚᱛᱟ ᱧᱟᱢ ᱵᱟᱠᱷᱨᱟ ᱯᱩᱭᱞᱩ ᱫᱷᱟᱯ ᱨᱮ ᱛᱟᱦᱮᱸ ᱠᱟᱱᱟ᱾ ᱚᱱᱟᱨᱮ ᱮᱡᱮᱱᱰᱟ ᱱᱚᱣᱟ ᱛᱟᱦᱮᱸ ᱠᱟᱱᱟ ᱡᱮ ᱨᱟᱡᱽ ᱡᱟᱦᱟᱸ ᱞᱮᱠᱟ ᱵᱮᱱᱟᱣᱜᱼᱟ, ᱨᱟᱡᱽ ᱡᱟᱦᱟᱸ ᱞᱮᱠᱟ ᱵᱮᱱᱟᱣᱜᱼᱟ, ᱢᱚᱭᱩᱨᱵᱷᱚᱸᱡᱽ ᱨᱮᱭᱟᱜ ᱡᱟᱦᱟᱸ, ᱢᱚᱭᱩᱨᱵᱷᱚᱸᱡᱽ ᱨᱮᱭᱟᱜ ᱱᱤᱡᱚᱥᱥᱚ ᱢᱤᱫᱴᱟᱝ ᱵᱮᱝᱠ ᱦᱚᱸ ᱛᱟᱦᱮᱸ ᱠᱟᱱᱟ, ᱩᱱᱤ ᱞᱟᱹᱭᱟ ᱱᱤᱡᱚᱥᱥᱚ ᱤᱱᱠᱟᱢ ᱥᱳᱨᱥ ᱚᱠᱟ ᱞᱮᱠᱟᱭ ᱵᱮᱱᱟᱣᱮᱫ ᱛᱟᱦᱮᱸᱫ, ᱚᱱᱟ ᱦᱚᱸ ᱛᱟᱭ ᱛᱟᱦᱮᱸ ᱠᱟᱱ ᱜᱮᱭᱟ᱾ ᱚᱱᱟ ᱠᱚ ᱛᱟᱦᱮᱸ ᱠᱟᱱᱟ᱾ ᱚᱱᱟ ᱥᱟᱶᱛᱮ ᱟᱨᱦᱚᱸ ᱱᱚᱣᱟ ᱦᱚᱸ ᱦᱤᱥᱟᱹᱵ ᱵᱚ ᱞᱟᱹᱭᱟᱫ ᱛᱟᱦᱮᱸᱫ ᱥᱚᱨᱠᱟᱨ ᱴᱷᱮᱱ ᱡᱮ ᱢᱚᱭᱩᱨᱵᱷᱚᱸᱡᱽ ᱪᱮᱫ ᱠᱷᱟᱹᱛᱤᱨ ᱢᱤᱫᱴᱟᱝ ᱨᱟᱡᱽᱡᱚ ᱵᱮᱱᱟᱣᱜᱼᱟ, ᱪᱮᱫ ᱚᱠᱟ ᱛᱩᱞᱚᱱᱟ ᱨᱮ ᱤᱞᱤᱡᱤᱵᱚᱞ ᱢᱮᱱᱟᱭᱟ, ᱚᱱᱟ ᱨᱮᱭᱟᱜ ᱦᱤᱥᱟᱹᱵ ᱤᱱᱟᱹ ᱢᱟᱲᱟᱝ ᱨᱮᱞᱤᱧ ᱟᱹᱵᱤᱱ ᱞᱤᱧ ᱞᱟᱹᱭᱟᱫ ᱵᱮᱱ ᱛᱟᱦᱮᱸᱫ᱾ ᱛᱨᱤᱯᱩᱨᱟ, ᱢᱤᱡᱳᱨᱟᱢ, ᱱᱟᱜᱟᱞᱮᱱᱰ, ᱢᱚᱱᱤᱯᱩᱨ, ᱜᱳᱣᱟ, ᱫᱤᱞᱞᱤ, ᱥᱤᱠᱤᱢ, ᱯᱚᱱᱰᱤᱪᱮᱨᱤ, ᱱᱚᱜᱼᱚ ᱱᱚᱣᱟ ᱠᱚ ᱨᱟᱡᱽᱡᱚ ᱨᱮᱭᱟᱜ ᱦᱤᱥᱟᱹᱵ, ᱡᱚᱱᱚᱥᱚᱝᱠᱷᱭᱟ ᱟᱨ ᱚᱱᱟ ᱨᱮᱭᱟᱜ ᱮᱨᱤᱭᱟ ᱨᱮᱭᱟᱜ ᱠᱷᱮᱛᱨᱚᱯᱷᱚᱞ, ᱮᱨᱤᱭᱟ ᱨᱮᱭᱟᱜ ᱛᱤᱱ ᱢᱟᱨᱟᱝ ᱮᱨᱤᱭᱟ ᱠᱟᱱᱟ, ᱚᱱᱟ ᱦᱤᱥᱟᱹᱵ ᱥᱚᱨᱠᱟᱨ ᱴᱷᱮᱱ ᱦᱚᱞᱟ ᱞᱤᱧ ᱮᱢᱟᱫᱮᱭᱟ᱾ ᱛᱷᱨᱳ ᱟᱵᱚ ᱠᱚᱞᱮᱠᱴᱚᱨ, ᱢᱚᱭᱩᱨᱵᱷᱚᱸᱡᱽ ᱠᱚᱞᱮᱠᱴᱚᱨ ᱤᱫᱤ ᱠᱟᱛᱮ ᱦᱚᱞᱟ ᱮᱢ ᱦᱩᱭᱮᱱᱟ᱾ ᱛᱚ ᱱᱤᱛᱚᱜ ᱱᱟᱦᱟᱜ ᱚᱱᱟ, ᱱᱚᱣᱟ ᱱᱟᱦᱟᱜ ᱮᱢ ᱦᱩᱭ ᱟᱠᱟᱱᱟ ᱛᱚᱵᱮ ᱥᱚᱨᱠᱟᱨ ᱴᱷᱮᱱ᱾ ᱤᱱᱟᱹ ᱱᱟᱦᱟᱜ ᱵᱚ ᱨᱟᱜᱮᱜᱼᱟ ᱡᱮ ᱟᱞᱮ ᱫᱚ ᱟᱨ ᱫᱚᱦᱲᱟ ᱜᱮ ᱟᱞᱮᱭᱟᱜ ᱨᱟᱡᱽ ᱮᱢ ᱨᱩᱣᱟᱹᱲ ᱟᱞᱮ ᱯᱮ ᱢᱮᱱᱛᱮ᱾ ᱥᱟᱱᱟᱢ ᱧᱮᱧᱮᱞᱤᱭᱟᱹ ᱠᱚ ᱴᱷᱮᱱ ᱪᱮᱫ ᱞᱮᱠᱟ ᱵᱟᱨᱛᱟ ᱛᱟᱦᱮᱱᱟ ᱟᱨ ᱟᱹᱵᱤᱱᱟᱜ ᱠᱟᱛᱷᱟ, ᱡᱟᱦᱟᱸ ᱥᱟᱸᱫᱮᱥ ᱪᱮᱫ ᱞᱮᱠᱟ ᱮᱢ ᱥᱟᱱᱟ ᱵᱮᱱᱟ, ᱥᱟᱱᱟᱢ ᱧᱮᱧᱮᱞᱤᱭᱟᱹ ᱠᱚ ᱟᱹᱵᱤᱱᱟᱜ ᱠᱟᱛᱷᱟ ᱠᱚ ᱟᱸᱡᱚᱢᱮᱜᱼᱟ, ᱩᱱᱠᱩ ᱠᱚ ᱞᱟᱹᱜᱤᱫ ᱚᱠᱟ ᱞᱮᱠᱟ ᱢᱮᱥᱮᱡᱽ ᱛᱟᱦᱮᱱᱟ ᱜᱚᱢᱠᱮ? ᱥᱟᱱᱟᱢ ᱵᱷᱚᱸᱡᱽ ᱫᱤᱥᱚᱢ ᱨᱤᱱ ᱧᱮᱧᱮᱞᱤᱭᱟᱹ ᱵᱚᱭᱦᱟ ᱠᱚᱧ ᱱᱮᱦᱚᱨ ᱠᱚᱣᱟ, ᱥᱟᱱᱟᱢ ᱦᱚᱲ ᱴᱷᱮᱱ ᱟᱹᱞᱤᱧᱟᱜ ᱱᱮᱦᱚᱨ ᱛᱟᱦᱮᱱᱟ ᱡᱮ ᱟᱵᱚᱣᱟᱜ ᱥᱮᱫᱟᱭ ᱟᱹᱜᱤᱞ ᱦᱟᱯᱲᱟᱢ ᱠᱚ ᱡᱟᱦᱟᱸ ᱟᱵᱚᱣᱟᱜ ᱫᱤᱥᱚᱢ ᱠᱚ ᱫᱚᱦᱚ ᱟᱹᱜᱩ ᱞᱮᱜᱼᱟ, ᱵᱤᱨ ᱢᱟᱜ ᱥᱟᱯᱷᱟ ᱠᱟᱛᱮ ᱱᱚᱣᱟ ᱫᱤᱥᱚᱢ ᱠᱚ ᱵᱮᱱᱟᱣ ᱞᱮᱫ ᱛᱟᱦᱮᱸᱫ, ᱢᱤᱫᱴᱟᱝ ᱨᱟᱡᱽᱡᱚ ᱛᱟᱦᱮᱸ ᱠᱟᱱᱟ, ᱡᱟᱦᱟᱸ ᱞᱮᱠᱟ ᱟᱵᱚ ᱱᱟᱭᱛᱮ ᱱᱟᱯᱟᱭ ᱛᱮ ᱟᱵᱚᱣᱟᱜ ᱵᱤᱪᱟᱹᱨ ᱟᱪᱟᱨ ᱟᱹᱨᱤᱪᱟᱹᱞᱤ ᱛᱮᱵᱚ ᱛᱟᱦᱮᱸ ᱠᱟᱱᱟ, ᱚᱱᱟ ᱞᱮᱠᱟ ᱵᱚ ᱛᱟᱦᱮᱸ ᱨᱩᱣᱟᱹᱲᱚᱜ ᱞᱟᱹᱜᱤᱫ ᱠᱷᱟᱱ ᱡᱚᱛᱚ ᱦᱚᱲ ᱡᱩᱢᱤᱫᱚᱜ ᱨᱮᱭᱟᱜ ᱢᱮᱱᱟᱜᱼᱟ, ᱡᱚᱛᱚ ᱦᱚᱲ ᱥᱟᱹᱜᱟᱹᱭ ᱡᱚᱯᱲᱟᱣ ᱨᱮᱭᱟᱜ ᱢᱮᱱᱟᱜᱼᱟ᱾ ᱡᱩᱫᱤ ᱵᱚ ᱡᱩᱢᱤᱫᱚᱜᱼᱟ, ᱮᱱᱠᱷᱟᱱ ᱟᱜᱟᱢ ᱫᱤᱱ ᱨᱮ ᱟᱵᱚᱣᱟᱜ ᱱᱚᱣᱟ ᱫᱤᱥᱚᱢ ᱨᱮᱭᱟᱜ, ᱱᱚᱣᱟ ᱢᱩᱞᱩᱠ ᱨᱮᱭᱟᱜ, ᱵᱷᱚᱸᱡᱽ ᱢᱩᱞᱩᱠ ᱨᱮᱭᱟᱜ, ᱵᱷᱚᱸᱡᱽ ᱫᱤᱥᱚᱢ ᱨᱮᱭᱟᱜ ᱠᱟᱛᱷᱟ, ᱵᱷᱚᱸᱡᱽ ᱨᱟᱡᱽ ᱟᱵᱚ ᱵᱚ ᱧᱟᱢ ᱨᱩᱣᱟᱹᱲᱟ ᱟᱨ ᱟᱵᱚ ᱫᱚ ᱟᱵᱚ ᱞᱮᱠᱟ ᱵᱚ ᱥᱟᱥᱚᱱᱚᱜᱼᱟ, ᱟᱵᱚ ᱟᱵᱚ ᱞᱮᱠᱟ ᱛᱮᱵᱚ ᱛᱟᱦᱮᱱᱟ᱾ ᱤᱱᱟᱹᱜᱮ᱾ ᱥᱟᱱᱟᱢ ᱦᱚᱲ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ᱾ ᱡᱩᱫᱤ ᱜᱚᱢᱠᱮ ᱥᱚᱨᱠᱟᱨ ᱴᱷᱮᱱ ᱰᱮᱯᱩᱴᱮᱥᱚᱱ ᱢᱟ ᱮᱢᱚᱜᱚᱜ ᱠᱟᱱ ᱜᱮᱭᱟ, ᱪᱮ ᱟᱭᱢᱟ ᱜᱟᱶᱛᱟ ᱯᱟᱦᱴᱟ ᱥᱮᱱ ᱠᱷᱚᱱ, ᱛᱮᱦᱮᱧ ᱨᱟᱡᱽᱟᱹᱨᱤ ᱯᱟᱦᱴᱟ ᱥᱮᱱ ᱠᱷᱚᱱ, ᱥᱟᱱᱟᱢ ᱞᱮᱠᱟ ᱯᱟᱦᱴᱟ ᱥᱮᱱ ᱠᱷᱚᱱ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱠᱟᱹᱢᱤ ᱦᱚᱨᱟ ᱢᱟ ᱥᱟᱵ ᱟᱠᱟᱱ ᱜᱮᱭᱟ᱾ ᱛᱚᱵᱮ ᱡᱩᱫᱤ ᱥᱚᱨᱠᱟᱨ ᱵᱟᱝ ᱜᱮ ᱟᱸᱡᱚᱢᱟ, ᱮᱱᱠᱷᱟᱱ JMM ᱯᱟᱦᱴᱟ ᱥᱮᱱ ᱠᱷᱚᱱ ᱚᱠᱟ ᱞᱮᱠᱟ ᱨᱚᱱᱚᱱᱤᱛᱤ ᱥᱟᱯᱲᱟᱣ ᱟᱠᱟᱱᱟ ᱟᱨ ᱟᱜᱟᱢ ᱫᱟᱨᱟᱢ ᱫᱤᱱ ᱨᱮ ᱪᱮᱫ ᱞᱮᱠᱟᱭ ᱩᱭᱦᱟᱹᱨ ᱵᱷᱟᱵᱽᱱᱟ ᱟᱠᱟᱫᱟ ᱡᱩᱫᱤ ᱥᱚᱨᱠᱟᱨ ᱱᱚᱣᱟ ᱠᱚ ᱵᱟᱝ ᱜᱮ ᱠᱟᱸᱫᱮᱲᱟᱜᱼᱟᱭ ᱱᱚᱣᱟ ᱠᱟᱛᱷᱟ ᱠᱚ? ᱡᱩᱫᱤ ᱥᱚᱨᱠᱟᱨ ᱵᱟᱭ ᱜᱮ ᱟᱸᱡᱚᱢᱟ, ᱱᱚᱣᱟ ᱟᱱᱫᱳᱞᱚᱱ ᱢᱟ ᱡᱟᱹᱨᱤ ᱛᱟᱦᱮᱱ ᱜᱮᱭᱟ᱾ ᱟᱜᱟᱢ ᱫᱤᱱ ᱨᱮ ᱱᱚᱝᱠᱟ ᱡᱩᱫᱤ ᱥᱚᱨᱠᱟᱨ, ᱟᱵᱚ ᱵᱚᱱ ᱧᱮᱞ ᱟᱠᱟᱫ ᱢᱤᱫᱴᱟᱝ ᱨᱟᱡᱽ ᱵᱮᱱᱟᱣ ᱞᱟᱹᱜᱤᱫ ᱥᱚᱨᱠᱟᱨ ᱟᱹᱰᱤ ᱞᱮᱠᱟᱱᱟᱜ ᱯᱚᱫᱚᱠᱷᱮᱯ ᱮ ᱦᱟᱛᱟᱣᱟ᱾ ᱟᱵᱚ ᱪᱮᱫ ᱞᱮᱠᱟᱨᱮ ᱱᱚᱣᱟ ᱟᱵᱚᱣᱟᱜ ᱡᱳᱡᱚᱱᱟ, ᱡᱟᱦᱟᱱᱟᱜ ᱨᱟᱡᱽ ᱵᱮᱱᱟᱣ ᱨᱮᱭᱟᱜ ᱡᱳᱡᱚᱱᱟ, ᱚᱱᱟᱭ ᱵᱷᱩᱸᱰᱩᱨ ᱦᱚᱪᱚᱭᱟ, ᱚᱱᱠᱟᱱᱟᱜ ᱯᱚᱫᱚᱠᱷᱮᱯ ᱦᱚᱸ ᱦᱩᱭ ᱫᱟᱲᱮᱭᱟᱜ ᱜᱮᱪᱚ, ᱚᱱᱟ ᱫᱚ ᱵᱟᱭ ᱞᱟᱹᱭᱚᱜᱚᱜᱼᱟ᱾ ᱟᱵᱚ ᱯᱟᱨᱩ ᱯᱚᱨᱡᱚᱱᱛᱚ ᱵᱚ ᱪᱮᱥᱴᱟᱭᱟ, ᱥᱚᱨᱠᱟᱨ ᱴᱷᱮᱱ ᱵᱚ ᱨᱟᱜᱟ ᱟᱨ ᱥᱚᱨᱠᱟᱨ ᱵᱚ ᱢᱮᱛᱟᱭᱟ ᱡᱮ ᱟᱞᱮ ᱫᱚ ᱟᱞᱮᱭᱟᱜ ᱨᱟᱡᱽ ᱮᱢ ᱨᱩᱣᱟᱹᱲ ᱟᱞᱮ ᱯᱮ, ᱟᱨ ᱵᱟᱝᱠᱷᱟᱱ ᱡᱩᱫᱤ ᱵᱟᱹᱠᱤᱱ ᱟᱸᱡᱚᱢ ᱩᱛᱟᱹᱨᱟ, ᱮᱱᱠᱷᱟᱱ ᱟᱜᱟᱢ ᱫᱤᱱ ᱨᱮ ᱫᱚᱨᱠᱟᱨ ᱯᱟᱲᱟᱜᱼᱟ, ᱱᱚᱣᱟ ᱪᱟᱠᱟ ᱵᱚᱱᱫ ᱦᱩᱭ ᱫᱟᱲᱮᱭᱟᱜᱼᱟ᱾ ᱵᱷᱚᱸᱡᱽ ᱫᱤᱥᱚᱢ, ᱟᱵᱚ ᱵᱷᱚᱸᱡᱽ ᱱᱚᱣᱟ ᱡᱤᱞᱟ ᱥᱟᱨᱟ ᱵᱚᱱᱫ ᱦᱩᱭᱩᱜᱼᱟ᱾ ᱫᱚᱨᱠᱟᱨ ᱯᱟᱲᱟᱜᱼᱟ ᱦᱚᱨ ᱵᱤᱨ ᱨᱮᱦᱚᱸ ᱥᱮᱸᱜᱮᱞ ᱵᱚ ᱥᱟᱞᱜᱟᱣᱟ᱾ ᱟᱭᱢᱟ ᱥᱟᱨᱦᱟᱣ᱾